ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮ ᱛᱟᱵᱚᱱᱟ᱾ ᱟᱛᱮ ᱤᱧ ᱥᱩᱢᱚᱛᱤ ᱦᱟᱸᱥᱫᱟ ᱛᱮᱦᱮᱧ ᱦᱚᱸ ᱢᱤᱫᱴᱮᱱ ᱱᱟᱣᱟ ᱵᱷᱤᱰᱤᱭᱳ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱟᱨ ᱤᱥᱤᱱ ᱵᱟᱥᱟᱝ ᱮᱱᱮᱡ ᱥᱮᱨᱮᱧ ᱵᱷᱤᱰᱤᱭᱳ ᱢᱟᱵᱚ ᱧᱮᱞᱮᱫ ᱜᱮᱭᱟ᱾ ᱟᱨ ᱛᱮᱦᱮᱧ ᱫᱚ ᱱᱚᱨᱛᱷ ᱵᱮᱝᱜᱚᱞ ᱥᱮᱱ ᱵᱚ ᱫᱟᱬᱟ ᱟᱹᱜᱩ ᱞᱮᱜᱮ᱾ ᱪᱚᱞᱚ ᱚᱱᱛᱮᱱᱟᱜ ᱡᱟᱭᱜᱟ ᱠᱚ ᱠᱟᱹᱴᱤᱡ ᱵᱚ ᱧᱮᱞ ᱟᱹᱜᱩ ᱞᱮᱜᱮ᱾ ᱚᱱᱛᱮ ᱪᱮᱫ ᱞᱮᱠᱟ ᱡᱟᱭᱜᱟ ᱠᱟᱱᱟ, ᱵᱩᱨᱩ ᱠᱚ ᱪᱮᱫ ᱞᱮᱠᱟ ᱢᱮᱱᱟᱜᱼᱟ, ᱚᱱᱟ ᱵᱩᱨᱩ ᱠᱚ ᱠᱟᱹᱴᱤᱡ ᱵᱚ ᱧᱮᱞ ᱟᱹᱜᱩᱭᱟ᱾ ᱟᱨ ᱵᱷᱤᱰᱤᱭᱳ ᱫᱚ ᱪᱮᱫ ᱞᱮᱠᱟ ᱯᱮ ᱧᱮᱞ ᱛᱟᱵᱚᱱᱟ ᱦᱟᱸᱜ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱜᱮ ᱧᱮᱞ ᱛᱟᱵᱚᱱ ᱯᱮ, ᱵᱟᱝᱠᱷᱟᱱ ᱫᱚ ᱚᱠᱟ ᱠᱚᱨᱮ ᱪᱚ ᱱᱟᱦᱟᱜ ᱯᱮ ᱫᱚᱱ ᱯᱟᱨᱚᱢ ᱞᱮᱠᱷᱟᱱ ᱫᱚ ᱵᱟᱯᱮ ᱵᱩᱡᱽ ᱫᱟᱲᱮᱭᱟᱜᱼᱟ᱾ ᱟᱨ ᱡᱟᱦᱟᱸᱭ ᱠᱚ ᱤᱧᱟᱹᱜ ᱪᱮᱱᱮᱞ ᱨᱮ ᱛᱮᱦᱮᱧ ᱫᱷᱟᱹᱨᱤᱡ ᱯᱮ ᱱᱟᱣᱟ ᱜᱮᱭᱟ, ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱫᱚ ᱪᱚᱞᱚ ᱮᱱᱠᱷᱟᱱ ᱚᱱᱟ ᱵᱷᱤᱰᱤᱭᱳ ᱜᱮ ᱠᱟᱹᱴᱤᱡ ᱱᱤᱛᱚᱜ ᱫᱚᱵᱚ ᱧᱮᱞ ᱞᱮᱜᱮ᱾ ᱟᱨ ᱱᱚᱣᱟ ᱚᱱᱟ ᱱᱚᱨᱛᱷ ᱵᱮᱝᱜᱚᱞ ᱥᱮᱱ ᱜᱮᱵᱚ ᱫᱟᱬᱟ ᱟᱹᱜᱩ ᱞᱮᱜᱮ ᱱᱤᱛᱚᱜ ᱫᱚ᱾ ᱫᱚ ᱟᱹᱰᱤ ᱩᱥᱩᱞ ᱵᱩᱨᱩ᱾ ᱦᱮᱸ, ᱧᱮᱞ ᱧᱟᱢᱚᱜ ᱠᱟᱱᱟ, ᱟᱹᱰᱤ ᱩᱥᱩᱞ ᱜᱮᱭᱟ ᱱᱚᱣᱟ ᱵᱩᱨᱩ ᱫᱚ᱾ ᱟᱨ ᱩᱥᱩᱞ ᱩᱥᱩᱞ ᱫᱟᱨᱮ ᱢᱮᱱᱟᱜᱼᱟ, ᱦᱟᱹᱴᱤᱧ ᱦᱟᱹᱴᱤᱧ ᱜᱮ ᱢᱮᱱᱟᱜᱼᱟ᱾ ᱛᱟᱞᱟ ᱵᱩᱨᱩ, ᱵᱟᱨᱭᱟ ᱵᱩᱨᱩ ᱛᱟᱞᱟ ᱛᱟᱞᱟ ᱛᱮ ᱡᱟᱹᱱᱤᱡ ᱵᱚ ᱪᱟᱞᱟᱜᱼᱟ ᱱᱟᱦᱟᱜ ᱚᱸᱰᱮ᱾ ᱱᱚᱜᱼᱚᱭ ᱱᱤᱛᱚᱜ ᱫᱚ ᱨᱚᱦᱚᱲ᱾ ᱟᱨ ᱱᱚᱰᱮ ᱢᱤᱫᱴᱟᱝ ᱜᱟᱰᱟ ᱦᱮᱱᱟᱜᱼᱟ, ᱱᱚᱣᱟ ᱫᱚ ᱨᱚᱦᱚᱲ ᱜᱟᱰᱟ᱾ ᱱᱚᱰᱮ ᱫᱟᱜ ᱫᱚ ᱵᱟᱹᱪᱩᱜᱼᱟ᱾ ᱦᱳᱭ᱾ ᱵᱟᱝᱟ, ᱫᱟᱜ ᱫᱚ ᱢᱮᱱᱟᱜᱼᱟ, ᱛᱚᱵᱮ ᱠᱚᱢ ᱜᱮᱭᱟ᱾ ᱚᱱᱟ ᱫᱚ ᱵᱩᱨᱩ ᱥᱳᱛ ᱠᱷᱚᱱᱟᱜ ᱱᱚᱣᱟ ᱤᱭᱟᱹ ᱫᱚ, ᱜᱟᱰᱟ ᱫᱚ ᱚᱰᱚᱠ ᱦᱮᱡ ᱟᱠᱟᱱᱟ᱾ ᱚᱠᱟ ᱜᱟᱰᱟ ᱠᱟᱱ ᱪᱚ, ᱪᱮᱫ ᱜᱟᱰᱟ ᱠᱟᱱ ᱪᱚ, ᱚᱱᱟ ᱫᱟᱜ ᱫᱚ ᱱᱟᱥᱮ ᱱᱟᱥᱮ ᱢᱮᱱᱟᱜᱼᱟ, ᱟᱹᱰᱤ ᱠᱚᱢ᱾ ᱱᱚᱣᱟ ᱫᱚ ᱛᱤᱥᱛᱟ ᱱᱟᱹᱭ ᱨᱮᱱᱟᱜ ᱥᱟᱠᱷᱟ ᱠᱟᱱ ᱜᱮᱭᱟ ᱡᱟᱹᱱᱤᱡ ᱪᱚ᱾ ᱫᱟᱜ ᱫᱚ ᱵᱟᱭ ᱧᱮᱞ ᱧᱟᱢᱚᱜ ᱠᱟᱱᱟ ᱧᱮᱞ ᱫᱚ᱾ ᱜᱟᱹᱰᱤ ᱠᱚ ᱪᱟᱞᱟᱜ ᱠᱟᱱᱟ ᱛᱚ᱾ ᱩᱱᱠᱩ ᱦᱚᱲ ᱠᱚ ᱛᱩᱯᱩᱱ ᱠᱟᱱᱟ, ᱵᱟᱨᱭᱟ ᱜᱟᱱ ᱦᱚᱲ, ᱜᱤᱫᱽᱨᱟᱹ ᱠᱚ᱾ ᱦᱟᱱᱮ ᱛᱚᱸᱵᱟ ᱟᱠᱟᱱᱟ ᱦᱟᱸᱰᱮ ᱱᱟᱰᱮ ᱫᱟᱜ᱾ ᱱᱚᱰᱮ ᱱᱚᱜᱼᱚᱭ ᱢᱤᱫᱴᱟᱝ ᱰᱮᱢ, ᱱᱚᱣᱟ ᱫᱚ ᱪᱮᱫ ᱰᱮᱢ ᱠᱟᱱᱟ? ᱚᱱᱮ ᱛᱤᱥᱛᱟ ᱱᱟᱹᱭ ᱜᱮ ᱢᱚᱱᱮ ᱦᱚᱭ ᱠᱚ ᱛᱚᱞ ᱟᱠᱟᱫᱟ᱾ ᱱᱤᱛᱚᱜ ᱫᱚ ᱠᱟᱞᱤᱢᱯᱚᱝ ᱨᱮᱱᱟᱜ ᱨᱟᱢᱫᱷᱩᱨᱟ ᱨᱮᱞᱮ ᱥᱮᱴᱮᱨ ᱟᱠᱟᱱᱟ ᱱᱚᱰᱮ᱾ ᱱᱚᱜᱼᱚᱭ ᱱᱤᱛᱚᱜ ᱚᱱᱟ ᱦᱳᱴᱮᱞ ᱠᱷᱚᱱ ᱞᱮ ᱟᱬᱜᱚ ᱟᱠᱟᱱᱟ, ᱞᱟᱛᱟᱨ ᱥᱮᱱ ᱞᱮ ᱪᱟᱞᱟᱜ ᱠᱟᱱᱟ᱾ ᱟᱹᱰᱤ ᱠᱤᱪᱷᱩ ᱡᱤᱱᱤᱥ ᱠᱚ ᱧᱮᱞ ᱨᱮᱱᱟᱜ ᱦᱮᱱᱟᱜᱼᱟ, ᱚᱱᱟ ᱠᱚᱞᱮ ᱧᱮᱞ ᱞᱟᱹᱜᱤᱫᱼᱟ᱾ ᱟᱞᱮ ᱛᱟᱲᱟᱢ ᱠᱟᱜᱼᱟ ᱟᱨ ᱜᱟᱛᱮ ᱠᱚᱠᱚ ᱞᱟᱦᱟ ᱟᱠᱟᱱᱟ᱾ ᱱᱩᱭ ᱫᱚ ᱛᱟᱞᱮ ᱱᱚᱰᱮ ᱥᱤᱛᱩᱝ ᱨᱮ ᱜᱟᱛᱮ ᱧᱟᱢ ᱜᱚᱫ ᱠᱟᱣᱱᱟ᱾ ᱠᱟᱹᱴᱤᱡ ᱞᱤᱧ ᱛᱟᱭᱚᱢ ᱧᱚᱜ ᱮᱱᱟ ᱦᱳᱴᱮᱞ ᱠᱷᱚᱱ ᱚᱰᱚᱠᱚᱜ᱾ ᱱᱤᱛᱚᱜ ᱫᱚ ᱱᱚᱣᱟ ᱥᱤᱛᱩᱝ ᱨᱮᱱᱟᱜ ᱨᱟᱢᱫᱷᱩᱨᱟ ᱨᱮᱞᱮ ᱥᱮᱴᱮᱨ ᱟᱠᱟᱱᱟ ᱟᱨ ᱚᱸᱰᱮ ᱦᱳᱴᱮᱞ ᱨᱮ ᱵᱮᱜᱽ ᱠᱚ ᱫᱚᱦᱚ ᱠᱟᱛᱮ, ᱯᱷᱨᱮᱥ ᱵᱟᱲᱟ ᱠᱟᱛᱮ ᱱᱤᱛᱚᱜ ᱫᱚ ᱠᱟᱹᱴᱤᱡ ᱵᱟᱦᱨᱮ ᱥᱮᱱ ᱞᱮ ᱚᱰᱚᱠ ᱟᱠᱟᱱᱟ᱾ ᱟᱨ ᱚᱱᱟ ᱫᱚ ᱟᱥᱤᱥ ᱦᱳᱢ ᱥᱴᱮ, ᱚᱱᱟ ᱦᱳᱴᱮᱞ ᱨᱮᱱᱟᱜ ᱧᱩᱛᱩᱢ ᱫᱚ, ᱚᱸᱰᱮ ᱞᱮ ᱟᱬᱜᱚ᱾ ᱞᱚ, ᱞᱚ, ᱞᱚ᱾ ᱮᱠᱴᱟᱣ ᱥᱮᱞᱯᱷᱤ ᱛᱩᱞᱤᱱᱤ᱾ ᱦᱮᱸ ᱢᱟᱹᱭ? ᱚᱱᱟ ᱡᱟᱭᱜᱟ ᱨᱮᱱᱟᱜ ᱧᱩᱛᱩᱢ ᱪᱮᱫ? ᱪᱮᱫ ᱪᱚ ᱚᱱᱟ ᱜᱮᱛᱚ᱾ ᱱᱩᱠᱤᱱ ᱵᱟᱨ ᱦᱚᱲ ᱟᱞᱮ ᱨᱮᱱ ᱜᱮ, ᱱᱩᱠᱤᱱ ᱥᱮᱞᱯᱷᱤᱜ ᱠᱟᱱ ᱛᱟᱞᱮᱭᱟ ᱠᱤᱱ ᱱᱚᱰᱮ᱾ দাঁড়াও না, কেন এরকম করো? দেখো, বাজে তোরা। ᱦᱳᱴᱮᱞ ᱠᱷᱚᱱ ᱟᱹᱰᱤ ᱞᱟᱛᱟᱨ ᱞᱮ ᱟᱬᱜᱚ ᱤᱫᱤ ᱠᱟᱱᱟ ᱟᱨ ᱱᱚᱰᱮ ᱟᱹᱰᱤ ᱠᱤᱪᱷᱩ ᱧᱮᱞ ᱛᱮᱭᱟᱜ ᱢᱮᱱᱟᱜᱼᱟ ᱱᱟᱦᱟᱜ, ᱧᱮᱞ ᱟᱵᱚᱱ᱾ ᱪᱚᱞᱚ ᱮᱱᱠᱷᱟᱱ ᱧᱮᱞ ᱛᱟᱵᱚᱱ ᱯᱮ ᱱᱟᱦᱟᱜ᱾ ᱱᱩᱠᱩ ᱱᱚᱣᱟ ᱠᱚᱨᱮ ᱛᱟᱦᱟᱲ ᱵᱤᱦᱟᱹᱲ ᱪᱷᱚᱵᱤ ᱠᱚ ᱛᱩᱞᱟᱹᱜ ᱠᱟᱱ ᱛᱟᱞᱮᱭᱟ, ᱥᱤᱱ ᱠᱚ, ᱪᱷᱚᱵᱤ ᱠᱚ᱾ ᱡᱮᱡᱟᱨ ᱟᱯᱟᱱ ᱟᱹᱯᱤᱱ᱾ ᱩᱱᱠᱩ ᱦᱟᱱᱛᱮ ᱨᱮ ᱠᱤᱪᱷᱩ᱾ ᱱᱚᱣᱟ ᱫᱚ ᱯᱟᱦᱟᱲᱤ ᱴᱚᱢᱟᱴᱳ ᱠᱟᱱᱟ᱾ ᱩᱛᱩ ᱨᱮᱠᱚ ᱢᱮᱥᱟᱭᱟ, ᱪᱟᱴᱱᱤᱭᱟᱠᱚ᱾ ᱵᱮᱸᱜᱟᱲ ᱞᱮᱠᱟ ᱧᱮᱞᱚᱜ ᱠᱟᱱᱟ, ᱵᱮᱸᱜᱟᱲ ᱡᱚ ᱞᱮᱠᱟ ᱱᱚᱣᱟ ᱫᱚ ᱧᱮᱞ ᱛᱮᱫᱚ᱾ ᱱᱟᱣᱟ ᱡᱤᱱᱤᱥ ᱠᱟᱱᱟ ᱱᱚᱣᱟ ᱫᱚ᱾ ᱱᱚᱰᱮ ᱫᱚ ᱢᱤᱫᱴᱟᱝ ᱚᱱᱮ ᱚᱸᱰᱮ ᱵᱤᱞᱤ ᱟᱠᱟᱱᱟ, ᱟᱫᱚ ᱵᱟᱭ ᱧᱮᱞ ᱴᱷᱤᱠᱟᱹᱜ ᱠᱟᱱᱟ᱾ ᱦᱚᱸᱜᱼᱚᱭ ᱱᱚᱰᱮ ᱵᱤᱞᱤ ᱟᱠᱟᱱᱟ, ᱚᱱᱮ ᱛᱚᱨᱟ᱾ ᱚᱱᱮ ᱚᱸᱰᱮ ᱵᱤᱞᱤ ᱟᱠᱟᱱᱟ, ᱚᱱᱮ ᱧᱮᱞᱚᱜ ᱠᱟᱱᱟ᱾ ᱚᱱᱮ ᱚᱸᱰᱮ ᱵᱤᱞᱤ ᱟᱠᱟᱱᱟ ᱢᱤᱫᱴᱟᱝ ᱟᱨᱟᱜ ᱜᱮ᱾ ᱩᱛᱩ ᱨᱮᱠᱚ ᱞᱟᱜᱟᱣᱟ ᱱᱚᱣᱟ ᱫᱚ᱾ ᱢᱤᱫ ᱦᱚᱲ ᱞᱮ ᱧᱟᱢ ᱟᱠᱟᱫᱮᱭᱟ, ᱩᱱᱤᱭᱟᱜ ᱠᱟᱱ ᱜᱮᱭᱟ ᱱᱚᱣᱟ ᱠᱚᱫᱚ᱾ ᱱᱚᱰᱮ ᱫᱚ ᱫᱚᱢᱮ ᱡᱚ ᱟᱠᱟᱱᱟ, ᱟᱢᱲᱟ ᱞᱮᱠᱟ ᱡᱚ ᱟᱠᱟᱱᱟ᱾ ᱚᱱᱠᱟᱱ ᱫᱟᱨᱮ ᱠᱟᱱᱟ᱾ ᱞᱟᱹᱭᱮᱫᱼᱟ ᱱᱩᱭ ᱫᱚ ᱴᱚᱢᱟᱴᱳ ᱠᱟᱱᱟ, ᱠᱤᱱᱛᱩ ᱵᱮᱸᱜᱟᱲ ᱞᱮᱠᱟ ᱧᱮᱞᱚᱜ ᱠᱟᱱᱟ ᱧᱮᱞ ᱫᱚ᱾ ᱠᱤᱱᱛᱩ ᱵᱮᱯᱟᱨᱴᱟ ᱱᱩᱭ ᱛᱟᱞᱮ ᱢᱤᱫᱴᱟᱝ ᱵᱞᱚᱜᱟᱨ, ᱱᱩᱭᱟᱜ ᱧᱩᱛᱩᱢ ᱫᱚ ᱱᱤᱭᱚᱛᱤ ᱦᱟᱸᱥᱫᱟ᱾ ᱪᱮᱫ ᱞᱮᱠᱟ? ᱱᱩᱭ ᱫᱚ ᱵᱷᱤᱰᱤᱭᱳᱭᱮᱫ ᱛᱟᱞᱮᱭᱟ᱾ ᱠᱚᱢᱯᱞᱤᱴ ᱟᱠᱟᱫ ᱠᱷᱟᱱ ᱜᱮ᱾ ᱟᱨ ᱟᱡ ᱥᱟᱶ ᱚᱸᱰᱮ ᱫᱚ ᱩᱱᱤ ᱫᱚ ᱢᱟᱥᱴᱟᱨ ᱛᱟᱞᱮ᱾ ᱜᱳᱨᱠᱷᱟ ᱨᱮᱡᱤᱢᱮᱱᱴ᱾ ᱢᱟᱥᱴᱟᱨ ᱵᱚᱞᱛᱮ ᱫᱚ ᱚᱵᱚᱱᱤᱠᱟᱱᱛᱚ ᱢᱩᱨᱢᱩ᱾ ᱪᱮᱫ ᱱᱚᱣᱟ ᱡᱟᱭᱜᱟ ᱫᱚ ᱨᱟᱢᱫᱷᱩᱨᱟ ᱞᱮ ᱦᱮᱡ ᱟᱠᱟᱱᱟ᱾ ᱟᱫᱚ ᱚᱸᱰᱮ ᱠᱷᱚᱱᱟᱜ ᱱᱚᱣᱟ ᱦᱳᱴᱮᱞ ᱠᱷᱚᱱ ᱜᱮᱞᱮ ᱟᱬᱜᱚ ᱦᱮᱡ ᱟᱠᱟᱱᱟ ᱠᱟᱹᱴᱤᱡ ᱞᱟᱛᱟᱨ ᱥᱮᱱ᱾ ᱞᱟᱛᱟᱨ ᱵᱚᱞᱛᱮ ᱟᱹᱰᱤ ᱞᱟᱛᱟᱨ ᱜᱮᱞᱮ ᱟᱬᱜᱚ ᱟᱠᱟᱱᱟ᱾ ᱵᱚᱛᱚᱨ ᱫᱚᱞᱮ ᱵᱩᱡᱷᱟᱹᱣᱮᱫ ᱜᱮᱭᱟ, ᱨᱟᱠᱟᱵ ᱫᱟᱲᱮᱭᱟᱜᱼᱟ ᱥᱮᱞᱮ ᱵᱟᱝ ᱱᱟᱦᱟᱜ᱾ ᱟᱹᱰᱤ ᱵᱚᱛᱚᱨ ᱜᱮ ᱧᱮᱞᱚᱜ ᱠᱟᱱᱟ᱾ ᱟᱫᱚ ᱮᱱᱛᱮ ᱨᱮᱦᱚᱸ ᱨᱟᱹᱥᱠᱟᱹ ᱫᱚ, ᱦᱮᱸ, ᱵᱩᱨᱩ, ᱢᱟ ᱞᱟᱹᱭ ᱢᱮ᱾ ᱚᱱᱟ ᱨᱟᱹᱥᱠᱟᱹ ᱫᱚ, ᱟᱫᱚ ᱚᱱᱟ ᱨᱟᱹᱥᱠᱟᱹ ᱦᱚᱛᱮᱡ ᱛᱮᱜᱮ ᱱᱟᱦᱟᱜ ᱚᱱᱟ ᱞᱟᱛᱟᱨ ᱥᱮᱱ ᱞᱮ ᱟᱬᱜᱚ ᱦᱮᱡ ᱟᱠᱟᱱᱟ᱾ ᱦᱟᱯᱮ ᱟᱫᱚ ᱜᱚᱱᱴᱷᱮ ᱚᱛᱟ ᱚᱛᱟ ᱛᱮ ᱱᱟᱦᱟᱜ ᱞᱮ ᱨᱟᱠᱟᱵᱚᱜᱼᱟ ᱯᱟᱞᱮᱫ ᱱᱟᱦᱟᱜ ᱛᱟᱭᱚᱢ ᱫᱚ᱾ ᱚᱱᱠᱟ ᱜᱮᱞᱮ ᱵᱩᱡᱮᱜᱼᱟ ᱱᱤᱛᱚᱜ ᱫᱚ᱾ ᱟᱨ ᱡᱚᱠᱷᱚᱱ ᱤᱭᱟᱹ, ᱜᱟᱸᱰᱮ ᱨᱮᱛᱟᱢ ᱞᱟᱹᱭᱟᱢ ᱠᱟᱱᱟ᱾ ᱡᱚᱠᱷᱚᱱ ᱵᱷᱤᱰᱤᱭᱳᱢ ᱛᱩᱞᱟᱹ ᱜᱟᱸᱰᱮ᱾ ᱱᱤᱛᱚᱜ ᱫᱚᱞᱮ ᱨᱟᱠᱟᱵ ᱠᱟᱱᱟ, ᱦᱳᱴᱮᱞ ᱞᱮ ᱪᱟᱞᱟᱜ ᱠᱟᱱᱟ᱾ ᱪᱮᱫ ᱨᱟᱢᱫᱷᱟᱨᱤ, ᱨᱟᱢᱫᱷᱟᱨᱤ ᱱᱚᱣᱟ ᱡᱟᱭᱜᱟ ᱨᱮᱱᱟᱜ ᱧᱩᱛᱩᱢ ᱫᱚ᱾ ᱥᱤᱠᱤᱢ ᱵᱚᱰᱟᱨ᱾ ᱚ, ᱯᱷᱚᱭ ᱥᱟᱦᱮᱫ ᱮᱫᱟ᱾ ᱱᱩᱭ ᱫᱚ ᱨᱟᱱ ᱠᱚ ᱛᱟᱹᱞᱤᱧ ᱤᱫᱤᱭᱮᱜᱼᱟ᱾ ᱵᱩᱨᱩ ᱨᱮᱱᱟᱜ ᱨᱟᱱᱮ ᱧᱟᱢ ᱠᱟᱜᱼᱟ᱾ ᱨᱟᱱᱮ ᱤᱫᱤᱭᱮᱜᱼᱟ᱾ ᱟᱯᱮ ᱧᱮᱞᱮᱜᱼᱟ ᱛᱚ? ᱢᱤᱫᱴᱮᱱ ᱨᱟᱱᱮ ᱤᱫᱤᱭᱟᱞᱤᱧ ᱠᱟᱱᱟ ᱦᱟᱸᱜ᱾ ᱦᱟᱲᱟᱢ ᱦᱚᱲᱟᱜ ᱛᱚ᱾ ᱪᱮᱫ ᱤᱧ ᱫᱚᱦᱚᱭᱟ ᱱᱚᱰᱮ ᱫᱚ? ᱥᱟᱠᱟᱢ ᱨᱮ ᱢᱤᱫᱴᱟᱝ ᱯᱚᱴᱞᱟᱭ ᱢᱮ᱾ ᱟᱹᱰᱤ ᱡᱟᱦᱟᱱ ᱥᱟᱠᱟᱢ᱾ ᱡᱟᱦᱟᱱ ᱥᱟᱠᱟᱢ ᱜᱮ᱾ ᱟᱨ ᱚᱱᱮ ᱚᱱᱛᱮ ᱨᱮ, ᱚᱱᱟ ᱫᱚ ᱵᱟᱭ ᱧᱮᱞ ᱧᱟᱢᱚᱜ ᱠᱟᱱᱟ᱾ ᱢᱟᱥᱮ, ᱩᱠᱩᱨ ᱧᱮᱞ ᱧᱟᱢᱚᱜ? ᱛᱤᱥᱛᱟ ᱱᱟᱹᱭ᱾ ᱵᱟᱭ ᱧᱮᱞᱚᱜᱼᱟ, ᱱᱤᱛᱚᱜ ᱫᱚ ᱤᱭᱟᱹ ᱠᱟᱱᱟ᱾ ᱠᱩᱣᱟᱹᱥᱟ, ᱱᱤᱛᱚᱜ ᱫᱚ ᱟᱹᱭᱩᱵᱚᱜ ᱠᱟᱱᱟ ᱛᱚ᱾ ᱟᱫᱚ ᱵᱟᱭ ᱧᱮᱞ ᱧᱟᱢᱚᱜ ᱠᱟᱱᱟ᱾ ᱦᱟᱱᱮ ᱟᱹᱰᱤ ᱥᱟᱺᱜᱤᱧ ᱨᱮ᱾ ᱯᱩᱸᱰ ᱜᱮ ᱦᱟᱱᱮ ᱨᱟᱥᱤ ᱞᱮᱠᱟ᱾ ᱱᱚᱰᱮ ᱥᱤᱛᱩᱝ ᱨᱮᱫᱚ ᱵᱮᱲᱟᱭ ᱰᱩᱵᱩᱡ ᱜᱚᱫ ᱮᱱᱟ᱾ ᱚᱱᱟᱛᱮ ᱧᱩᱛ ᱜᱮ᱾ ᱵᱮᱲᱟ ᱫᱚ ᱮᱠᱷᱟᱱ ᱟᱹᱣᱨᱤ ᱰᱩᱵᱩᱡᱚᱜᱼᱟᱭ, ᱠᱤᱱᱛᱩ ᱱᱚᱰᱮ ᱫᱚ ᱰᱩᱵᱩᱡ ᱮᱱᱟ, ᱵᱩᱨᱩ ᱛᱮ ᱫᱟᱱᱟᱝ ᱮᱱᱟᱭ᱾ ᱟᱹᱰᱤ ᱥᱟᱺᱜᱤᱧ ᱨᱮ ᱧᱮᱞᱚᱜ ᱠᱟᱱᱟ ᱦᱟᱱᱮ, ᱟᱹᱰᱤ ᱞᱟᱛᱟᱨ ᱨᱮ, ᱥᱟᱺᱜᱤᱧ ᱨᱮ ᱵᱚᱞᱛᱮ ᱫᱚ ᱞᱟᱛᱟᱨ ᱨᱮ, ᱥᱟᱺᱜᱤᱧ ᱨᱮᱫᱚ ᱵᱟᱝ, ᱯᱷᱚᱨᱟᱥᱤ ᱞᱮᱠᱟ ᱧᱮᱞᱚᱜ ᱠᱟᱱᱟ᱾ ᱚᱱᱟ ᱫᱚ ᱛᱤᱥᱛᱟ ᱱᱟᱹᱭ ᱠᱟᱱᱟ᱾ ᱟᱨ ᱛᱤᱥᱛᱟ ᱦᱟᱱᱟ ᱫᱷᱟᱨᱮ ᱫᱚ ᱥᱤᱠᱤᱢ᱾ ᱛᱤᱥᱛᱟ ᱱᱟᱹᱭ ᱜᱮ ᱵᱚᱰᱟᱨ᱾ ᱚᱱᱟ ᱫᱚ ᱠᱟᱞᱤᱢᱯᱚᱝ, ᱦᱟᱱᱟ ᱫᱷᱟᱨᱮ ᱫᱚ ᱥᱤᱠᱤᱢ᱾ ᱱᱤᱛᱚᱜ ᱫᱚ ᱱᱚᱰᱮ ᱦᱳᱴᱮᱞ ᱨᱮᱱᱟᱜ ᱨᱩᱢ ᱨᱮᱞᱮ ᱨᱩᱣᱟᱹᱲ ᱦᱮᱡ ᱟᱠᱟᱱᱟ᱾ ᱱᱚᱜᱼᱚᱭ ᱧᱮᱞᱮᱫᱼᱟ ᱵᱚᱱ, ᱱᱚᱰᱮ ᱵᱟᱨᱭᱟ ᱵᱮᱰ ᱢᱮᱱᱟᱜᱼᱟ᱾ ᱟᱫᱚ ᱞᱩᱜᱽᱲᱤ ᱠᱚᱞᱮ ᱜᱟᱫᱟ ᱟᱠᱟᱜᱼᱟ, ᱫᱟᱬᱟ ᱞᱟᱸᱜᱟ ᱦᱮᱡ ᱮᱱᱟᱞᱮ, ᱩᱱᱟᱹᱜ ᱡᱷᱟᱹᱞ ᱡᱟᱨᱱᱤ ᱫᱚ᱾ ᱱᱚᱜᱼᱚᱭ ᱧᱮᱞᱮᱫᱼᱟ ᱵᱚᱱ᱾ ᱵᱷᱟᱜᱮ ᱜᱮᱭᱟ, ᱱᱚᱰᱮ ᱫᱚ ᱱᱟᱣᱟ ᱫᱷᱟᱨᱟ ᱜᱮᱭᱟ ᱦᱳᱴᱮᱞ ᱦᱚᱸ ᱡᱟᱹᱱᱤᱡ ᱠᱷᱟᱱ ᱫᱚ᱾ ᱨᱩᱢ ᱦᱚᱸ ᱥᱮᱬᱟ ᱜᱮᱭᱟ, ᱵᱮᱰ ᱠᱚᱦᱚᱸ ᱵᱷᱟᱜᱮ ᱜᱮᱭᱟ, ᱟᱹᱰᱤ ᱯᱚᱨᱤᱥᱠᱟᱨ ᱜᱮᱭᱟ ᱵᱟᱛᱷᱨᱩᱢ ᱠᱚᱦᱚᱸ᱾ ᱮᱱᱦᱚᱸ ᱟᱨ ᱛᱟᱨᱯᱚᱨ ᱱᱚᱰᱮ ᱫᱚ ᱡᱚᱡᱚᱢ ᱚᱠᱟᱢ ᱪᱟᱞᱟᱜᱼᱟ? ᱚᱠᱟᱨᱮᱢ ᱪᱟᱞᱟᱜᱼᱟ? ᱠᱟᱛᱷᱟ ᱫᱚ ᱱᱚᱣᱟ᱾ ᱡᱚᱢ ᱪᱟᱞᱟᱜ ᱢᱟᱱᱮ ᱫᱚ ᱟᱹᱰᱤ ᱥᱟᱺᱜᱤᱧ᱾ ᱟᱹᱰᱤ ᱥᱟᱺᱜᱤᱧ, ᱱᱚᱛᱮ ᱦᱳᱴᱮᱞ ᱵᱟᱹᱱᱩᱜᱼᱟ᱾ ᱱᱚᱜᱼᱚᱭ ᱱᱚᱰᱮ ᱞᱮ ᱚᱰᱚᱠᱚᱜ ᱠᱟᱱᱟ ᱱᱤᱛᱚᱜ ᱫᱚ᱾ ᱱᱚᱣᱟ ᱪᱮᱫ? ᱨᱟᱢᱫᱷᱩᱨᱟ, ᱨᱟᱢᱫᱷᱩᱨᱟ, ᱨᱟᱢᱫᱷᱩᱨᱟ ᱠᱟᱱᱟ ᱡᱟᱭᱜᱟ ᱨᱮᱱᱟᱜ ᱧᱩᱛᱩᱢ ᱫᱚ᱾ ᱟᱨ ᱦᱳᱴᱮᱞ ᱨᱮᱱᱟᱜ ᱧᱩᱛᱩᱢ ᱫᱚ? ᱟᱥᱤᱥ ᱦᱳᱢᱥᱴᱮ᱾ ᱟᱥᱤᱥ? ᱦᱳᱢᱥᱴᱮ᱾ ᱦᱳᱢᱥᱴᱮ᱾ ᱚᱸᱰᱮ ᱠᱷᱚᱱ ᱱᱤᱛᱚᱜ ᱫᱚᱞᱮ ᱚᱰᱚᱠᱚᱜ ᱠᱟᱱᱟ᱾ ᱱᱚᱜᱼᱚᱭ ᱜᱟᱹᱰᱤ ᱨᱮ ᱵᱮᱜᱽ ᱠᱚᱫᱚᱞᱮ ᱞᱟᱫᱮ ᱴᱷᱤᱠ ᱟᱠᱟᱜᱼᱟ᱾ ᱟᱨ ᱚᱰᱚᱠ, ᱦᱮᱸ, ᱱᱚᱜᱼᱚᱭ ᱱᱤᱛᱚᱜ ᱫᱚᱞᱮ ᱚᱰᱚᱠᱚᱜ ᱞᱟᱹᱜᱤᱫᱼᱟ᱾ ᱟᱫᱚ ᱡᱚᱛᱚ ᱠᱤᱪᱷᱩ ᱞᱮ ᱯᱮᱢᱮᱱᱴ ᱠᱮᱜᱼᱟ ᱞᱮ, ᱟᱨ ᱦᱳᱴᱮᱞ ᱨᱮᱱᱟᱜ ᱪᱟᱹᱵᱤ ᱠᱚᱦᱚᱸ ᱞᱮ ᱦᱮᱱᱰ ᱳᱵᱷᱟᱨ ᱠᱟᱜᱼᱟ᱾ ᱟᱨ ᱱᱤᱛᱚᱜ ᱫᱚ ᱰᱮᱞᱳ ᱯᱟᱨᱠ ᱪᱟᱞᱟᱜ ᱞᱟᱹᱜᱤᱫ ᱞᱮ ᱚᱰᱚᱠ ᱟᱠᱟᱱᱟ ᱚᱲᱟᱜ ᱠᱷᱚᱱᱟᱜ᱾ ᱚᱲᱟᱜ ᱫᱚ ᱵᱟᱝ, ᱦᱳᱴᱮᱞ ᱠᱷᱚᱱᱟᱜ᱾ ᱟᱨ ᱱᱩᱭ ᱠᱟᱱᱟᱭ ᱩᱱᱤ ᱦᱳᱴᱮᱞ ᱢᱟᱹᱞᱤᱠ ᱫᱚ, ᱱᱩᱭ ᱜᱮ ᱤᱥᱤᱱ ᱵᱟᱥᱟᱝ ᱠᱟᱛᱮ ᱡᱚᱢ ᱦᱚᱪᱚ ᱠᱮᱫ ᱞᱮᱭᱟᱭ᱾ ᱟᱨ ᱱᱤᱛᱚᱜ ᱫᱚ ᱱᱚᱰᱮ ᱫᱩᱲᱩᱵ ᱟᱠᱟᱱᱟᱭ᱾ ᱱᱚᱣᱟ ᱦᱚᱸ ᱟᱡᱟᱜ ᱚᱲᱟᱜ ᱠᱟᱱ ᱜᱮᱭᱟ, ᱱᱚᱣᱟ ᱫᱷᱟᱨᱮ ᱨᱮ ᱟᱡ ᱫᱚᱭ ᱛᱟᱦᱮᱱᱟ᱾ ᱱᱚᱣᱟ ᱫᱷᱟᱨᱮ ᱨᱮ ᱛᱟᱦᱮᱱᱟᱭ ᱟᱡ ᱫᱚ, ᱟᱨ ᱟᱞᱮ ᱫᱚ ᱦᱟᱱᱟ ᱫᱷᱟᱨᱮ ᱞᱮ ᱛᱟᱦᱮᱸ ᱠᱟᱱᱟ᱾ आप लोग का दूसरा, जब अपना अपना लैंग्वेज है ना, हिंदी छोड़ के, हैं, हम लोग हिंदी बोलता है, लेकिन हाँ, आपका जगह का नाम बताइए और आपका होटल का नाम। ये है जगह का एक्चुअली रामधुरा है और होटल ये हमारा है, होम स्टे का नाम है आशीष होम स्टे। जी हाँ। जी। ये आपका वाइफ है? वाइफ है। तो आपको कैसा लगा यहाँ पे? बहुत अच्छा लगा, बहुत बढ़िया लगा। फिर हम लोग कभी आएंगे, मौका मिलेगा तो हम लोग जरूर आएंगे। आप ही का होटल में उठेंगे। मौका है, लुल्हे है सब। ये हम लोग का। 2-3 दिन बैठने से आइए। हाँ, हाँ, वो एक जरूर, जरूर आएंगे, जरूर। हम लोग वो जो मड़वा है ना, हाँ, हाँ। वो आपका वो चावल का जो रस्सी। रस्सी। वो हम लोग चलता है, चावल का बियर पूजा बनाता है ना? चढ़ाता है उसमें। वो चावल का हम लोग का सिस्टम अलग है, आप लोग का सिस्टम अलग है। हम लोग भी बनाते हैं। कोदा, उसका कोदा का वो झाड़ भी तुंबा, हम लोग तुंबा बोलता है। कौन सा तुम्बा? हम लोग भी तुम्बा, हम लोग तुम्बा बोलता है। हम लोग का भाषा में भी तुम्बा बांस का तो, बांस का तो। बांस का। हाँ, वो तुम्बा बोलता है। हाँ, वही बनाएंगे हम फिर। वो तुम्बा में हम ये लगता है, धनुष, तीर, तीर धनुष रहता है। हाँ। तीर। अच्छा, तीर, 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 हाँ, हाँ। हम लोग उसमें ये नहीं, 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 वो खाली तीर रखने का चीज तो नहीं है, उसमें बहुत किसी का काम में इस्तेमाल होता है। पूजा करने में तो हम तीर रखते हैं। हाँ। और धनुष, वो बाण रखते हैं। हाँ, धनुष। देख सकते हैं, हम दिखा देते हैं, हमको भी है। नहीं, हम लोग का भी है। क्या है? तीर धनुष। है? दिखाइए ना। हाँ, दिखाइए। हाँ, है, है, आपका यहाँ है। किसी को नहीं दिखाना है। ओ, आप लोग नहीं दिखाते हैं? अपना पूजा करने के लिए रखा है। ओ, अच्छा, अच्छा, हाँ, पूजा। ओ, पूजा करने के लिए। ओ, हम लोग शादी का टाइम में उसी काम में आएगा। शादी के टाइम में? हाँ, वो रखेंगे। हम लोग ऐसे खाते हैं और सुअर का मीट भी खाते हैं। हाँ, सुअर का मीट तो हम लोग भी खाते हैं। अच्छा, अच्छा। बाद में प्लान नहीं, एक्चुअली ये जो नेपाली लोग का जो कल्चर है, नेपाली लोग का कल्चर और हम लोग जो साँवताल लोग का कल्चर थोड़ा सिमिलैरिटी है, खाने में भी और रहन सहन सब कुछ थोड़ा एक ही जैसा है हम लोग। और बाकी जो ये बंगाल से बंगाली लोग आते हैं, वो लोग का पूरा अलग है। लेकिन ये आप लोग छू नहीं पाएगा। नहीं, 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 हम छुएगा। ये हम बेटी है, वो भी नहीं छुएगा। हमारा ये देखा है? हाँ, ये तो हर घर में है। हर घर में हम लोग। हाँ, हमको भी है। हर घर में है हम लोग। हम लोग का शिकार में भी ले जाता है ये। हाँ, हाँ, हम लोग हम लोग का तो ये जो तीरंदाज कंपटीशन होता है ना, इधर भी होता है। हम नहीं दिखा पाए हम लोग। हम लोग का घर में, हर घर में कम से कम 100-150 ये तीर रहता है। देखा ना, आपको मालूम हो गया, हाँ, मैंने झूठ नहीं बोला। नहीं। ᱱᱚᱜᱼᱚᱭ ᱱᱚᱰᱮ ᱞᱮ ᱛᱟᱦᱮᱸ ᱠᱟᱱᱟ, ᱱᱚᱜᱼᱚ ᱱᱚᱣᱟ ᱦᱳᱴᱮᱞ ᱨᱮ, ᱱᱚᱜᱼᱚᱭ ᱯᱮ ᱧᱮᱞᱮᱜᱼᱟ᱾ ᱟᱨ ᱱᱤᱛᱚᱜ ᱫᱚ ᱱᱚᱰᱮ ᱠᱷᱚᱱ ᱫᱚᱞᱮ ᱵᱤᱫᱟᱹᱭᱚᱜ ᱠᱟᱱᱟ᱾ ᱟᱨ ᱱᱟᱦᱟᱜ ᱱᱤᱛᱚᱜ ᱫᱚ ᱮᱴᱟᱜ ᱡᱟᱭᱜᱟ ᱞᱮ ᱪᱟᱞᱟᱜ ᱞᱟᱹᱜᱤᱫᱼᱟ᱾ ᱱᱚᱜᱼᱚᱭ ᱱᱤᱛᱚᱜ ᱫᱚᱞᱮ ᱪᱟᱞᱟᱜ ᱠᱟᱱᱟ, ᱱᱚᱜᱼᱚᱭ ᱜᱟᱹᱰᱤ ᱨᱮᱞᱮ ᱫᱮᱡ ᱟᱠᱟᱱᱟ, ᱜᱟᱹᱰᱤ ᱟᱲᱟᱜ ᱟᱠᱟᱫ ᱛᱟᱞᱮᱭᱟᱭ᱾ ᱟᱫᱚ ᱵᱩᱨᱩ ᱫᱷᱟᱨᱮ ᱫᱷᱟᱨᱮ ᱛᱮ ᱨᱟᱠᱟᱵ ᱤᱫᱤᱭᱮᱫ ᱞᱮᱭᱟ᱾ ᱱᱤᱛᱚᱜ ᱫᱚ ᱱᱟᱦᱟᱜ ᱞᱟᱛᱟᱨ ᱧᱚᱜ, ᱟᱹᱰᱤ ᱪᱮᱛᱟᱱ ᱨᱮ ᱦᱮᱱᱟᱜ ᱞᱮᱭᱟ, ᱮᱠᱫᱚᱢ ᱴᱚᱯ ᱨᱮ, ᱵᱩᱨᱩ ᱨᱮᱱᱟᱜ ᱴᱚᱯ᱾ ᱵᱟᱹᱭ ᱵᱟᱹᱭ ᱛᱮᱞᱮ ᱟᱬᱜᱚ, ᱟᱫᱚ ᱱᱟᱦᱟᱜ ᱞᱮ ᱟᱬᱜᱚᱱᱚᱜᱼᱟ᱾ ᱱᱚᱣᱟ ᱫᱚ ᱠᱟᱪᱟ ᱨᱟᱥᱛᱟ ᱠᱟᱱᱟ, ᱱᱚᱣᱟ ᱠᱟᱪᱟ ᱨᱟᱥᱛᱟ ᱠᱤᱪᱷᱩ ᱫᱩᱨ ᱪᱟᱞᱟᱣ ᱠᱟᱛᱮ ᱟᱫᱚ ᱚᱸᱰᱮ ᱠᱷᱚᱱᱟᱜ ᱞᱮ ᱯᱟᱠᱟ ᱨᱟᱥᱛᱟ ᱨᱮᱞᱮ ᱫᱮᱡᱚᱜᱼᱟ ᱱᱟᱦᱟᱜ᱾ ᱢᱟ ᱫᱤᱫᱤ, ᱟᱢ ᱠᱟᱹᱴᱤᱡ ᱨᱚᱲᱟᱜ ᱢᱮ᱾ ᱦᱮᱸ, ᱟᱫᱚ ᱱᱟᱜ ᱠᱷᱟᱱ ᱪᱟᱞᱟᱜ ᱠᱟᱱᱟ ᱞᱮ᱾ ᱩᱞᱴᱟᱹᱣ ᱠᱟᱱᱟ᱾ ᱢᱟ, ᱪᱚᱞᱚ, ᱢᱟ, ᱢᱟ, ᱢᱟ᱾ ᱦᱳᱭ, ᱱᱤᱛᱚᱜ ᱫᱚᱞᱮ ᱪᱟᱞᱟᱜ ᱠᱟᱱᱟ᱾ ᱪᱟᱞᱟᱜ ᱠᱟᱱᱟᱞᱮ᱾ ᱮᱭ, ᱚᱠᱟ ᱡᱟᱭᱜᱟ ᱵᱚᱱ ᱪᱟᱞᱟᱜ ᱠᱟᱱᱟ? ᱦᱮᱸ? ᱰᱮᱞᱳ ᱯᱟᱨᱠ᱾ ᱰᱮᱞᱳ ᱯᱟᱨᱠ᱾ ᱟᱨ ᱦᱚᱸᱜᱼᱚᱭ ᱱᱚᱝᱠᱟ ᱯᱮ ᱧᱮᱞᱮᱫ ᱛᱟᱵᱚᱱᱟ, ᱱᱚᱣᱟ ᱫᱚ ᱠᱟᱸᱪᱟ ᱨᱟᱥᱛᱟ ᱠᱟᱱᱟ᱾ ᱟᱫᱚ ᱚᱱᱟ ᱦᱚᱛᱮᱡ ᱛᱮ ᱦᱚᱸᱜᱼᱚᱭ ᱫᱚᱢᱮ ᱞᱮ ᱦᱤᱞᱟᱹᱜ ᱠᱟᱱᱟ᱾ ᱟᱨ ᱦᱚᱸᱜᱼᱚᱭ ᱢᱤᱫ ᱜᱷᱟᱹᱲᱤᱡ, ᱦᱮᱸ, ᱱᱚᱰᱮ ᱫᱚ ᱚᱱᱠᱟ ᱜᱮ ᱦᱟᱱᱛᱮ ᱱᱟᱛᱮ ᱨᱟᱥᱛᱟ, ᱛᱟᱨ ᱩᱯᱚᱨᱮ ᱠᱟᱸᱪᱟ ᱨᱟᱥᱛᱟ ᱠᱟᱱᱟ᱾ ᱟᱨ ᱠᱤᱪᱷᱩᱴᱟ ᱥᱮᱱ ᱠᱟᱛᱮᱫ ᱜᱮ ᱱᱟᱜ ᱠᱷᱟᱱ ᱟᱫᱚ ᱯᱟᱠᱟ ᱥᱚᱲᱚᱠ ᱨᱮᱞᱮ ᱫᱮᱡᱚᱜᱼᱟ᱾ ᱟᱫᱚ ᱩᱫᱩᱜ ᱤᱫᱤᱭᱟᱯᱮᱭᱟᱞᱮ ᱟᱨᱦᱚᱸ ᱪᱮᱫ ᱠᱚ ᱧᱮᱞᱚᱜ ᱠᱟᱱ ᱛᱟᱵᱚᱱᱟ᱾ ᱟᱥᱚᱞᱮ ᱪᱮᱫ ᱞᱮᱠᱟ ᱵᱩᱨᱩ ᱢᱟᱱᱮ ᱯᱨᱟᱠᱨᱤᱛᱤᱠ ᱡᱟᱦᱟᱸ ᱥᱳᱱᱫᱚᱨᱡᱚ, ᱚᱱᱟ ᱠᱚᱜᱮ ᱵᱚᱱ ᱧᱮᱞ ᱧᱟᱢᱟ ᱛᱚ᱾ ᱟᱫᱚ ᱮᱱᱛᱮ ᱨᱮᱦᱚᱸ ᱡᱟᱦᱟᱸ ᱟᱨᱦᱚᱸ ᱵᱷᱤᱭᱩ ᱯᱚᱭᱮᱱᱴ ᱠᱚ ᱦᱩᱭᱩᱜ ᱠᱟᱱᱟ, ᱚᱱᱟ ᱠᱚᱨᱮ ᱟᱨᱦᱚᱸ ᱱᱟᱜ ᱠᱷᱟᱱ ᱵᱚᱱ ᱩᱫᱩᱜᱟ, ᱵᱮᱥ ᱧᱚᱜ ᱵᱚᱱ ᱨᱟᱠᱟᱵᱟ ᱟᱨᱦᱚᱸ ᱯᱷᱳᱴᱳ ᱠᱚᱦᱚᱸ᱾ ᱟᱫᱚ ᱱᱤᱛᱚᱜ ᱫᱚ ᱡᱟᱭᱦᱳᱠ, ᱪᱟᱞᱟᱜ ᱦᱚᱨ ᱛᱮᱫᱚ ᱵᱟᱱᱟᱨ ᱫᱷᱟᱨᱮ ᱜᱮ ᱢᱤᱫ ᱨᱚᱠᱚᱢ ᱜᱮ ᱧᱮᱞᱚᱜ ᱠᱟᱱᱟ᱾ ᱦᱚᱸᱜᱼᱚ ᱱᱟ ᱫᱷᱟᱨᱮ ᱫᱚ ᱢᱮᱱᱟᱜᱼᱟ, ᱰᱷᱚᱰᱟ᱾ ᱦᱮᱸ, ᱰᱷᱚᱰᱟ ᱢᱮᱱᱟᱜᱼᱟ᱾ ᱟᱨ ᱦᱟᱱᱮ ᱛᱟᱭ ᱤᱫᱤ ᱠᱮᱫᱟ, ᱳᱭ ᱤᱫᱤ ᱱᱤᱭᱮ ᱜᱮᱞ ᱱᱟ᱾ ᱟᱡ ᱫᱚ ᱵᱟᱭ ᱤᱫᱤ ᱵᱚᱱᱟ ᱩᱱᱠᱩ ᱥᱟᱶ ᱛᱮᱫᱚ᱾ ᱡᱚᱡᱚᱢ ᱫᱷᱟᱨᱮ ᱫᱚ ᱢᱟᱱᱮ ᱞᱟᱛᱟᱨ ᱜᱮᱭᱟ, ᱪᱮᱛᱟᱱ ᱫᱷᱟᱨᱮ ᱫᱚ ᱟᱨᱦᱚᱸ ᱪᱚᱴ ᱥᱮᱫ ᱨᱟᱠᱟᱵ ᱪᱟᱞᱟᱣ ᱠᱟᱱᱟ᱾ ᱟᱫᱚ ᱞᱟᱛᱟᱨ ᱫᱷᱟᱨᱮ ᱫᱚ ᱦᱚᱞᱟ ᱡᱟᱦᱟᱸ ᱵᱚᱱ ᱧᱮᱞ ᱟᱹᱜᱩ ᱠᱮᱫᱟ, ᱮᱠᱫᱚᱢ ᱵᱟᱝ ᱧᱮᱞ ᱧᱟᱢᱚᱜ ᱠᱟᱱᱟ ᱪᱮᱫ ᱦᱚᱸ᱾ ᱟᱨ ᱪᱮᱛᱟᱱ ᱫᱷᱟᱨᱮ ᱫᱚ ᱢᱟᱱᱮ ᱞᱮᱸᱜᱟᱛᱮ ᱫᱷᱟᱨᱮ ᱫᱚ ᱢᱟᱱᱮ ᱛᱚᱵᱩ ᱵᱩᱨᱩ ᱠᱚ ᱚᱱᱛᱮ ᱫᱚ ᱟᱨᱦᱚᱸ ᱪᱚᱴ ᱥᱮᱫ ᱪᱟᱞᱟᱣ ᱠᱟᱱᱟ᱾ ᱯᱷᱤᱨ ᱚᱱᱟ ᱠᱚᱵᱚᱱ ᱧᱮᱞᱟ ᱛᱟᱦᱚᱞᱮ᱾ ᱟᱨ ᱦᱚᱸᱜᱼᱚᱭ ᱮᱱᱟᱝ ᱜᱮ ᱵᱟᱥ, ᱢᱟᱱᱮ ᱜᱟᱹᱰᱤ ᱨᱮ ᱫᱮᱡ ᱠᱟᱛᱮ ᱞᱟᱹᱭᱮᱫ ᱛᱟᱦᱮᱸ ᱠᱟᱱ ᱞᱤᱧ ᱡᱮ ᱦᱚᱸᱜᱼᱚᱭ ᱩᱰᱩᱝ ᱠᱟᱱᱟᱞᱮ, ᱪᱮᱫ ᱠᱚᱞᱮ ᱧᱮᱞ ᱧᱟᱢ ᱮᱫᱟ ᱟᱨᱦᱚᱸ ᱞᱮ ᱞᱟᱹᱭ ᱤᱫᱤᱭᱟᱯᱮᱭᱟ᱾ ᱱᱤᱛᱚᱜ ᱫᱚᱞᱮ ᱦᱮᱡ ᱟᱠᱟᱱᱟ, ᱱᱚᱣᱟ ᱫᱚ ᱫᱮᱣᱞᱤ ᱵᱷᱤᱭᱩ ᱯᱚᱭᱮᱱᱴ ᱠᱟᱱᱟ᱾ ᱟᱫᱚ ᱱᱚᱰᱮ ᱵᱷᱤᱭᱩ ᱯᱚᱭᱮᱱᱴ ᱫᱚ ᱦᱩᱭᱩᱜ ᱠᱟᱱᱟ, ᱱᱚᱰᱮ ᱠᱷᱚᱱ ᱟᱹᱰᱤ ᱢᱚᱡᱽ ᱯᱟᱥ ᱨᱮᱱᱟᱜ ᱡᱟᱦᱟᱸ ᱵᱩᱨᱩ ᱠᱚ ᱢᱮᱱᱟᱜ ᱟᱠᱟᱫᱟ, ᱚᱱᱟ ᱠᱚ ᱟᱹᱰᱤ ᱢᱚᱡᱽ ᱧᱮᱞᱚᱜ ᱠᱟᱱᱟ᱾ ᱧᱮᱞ ᱛᱟᱵᱚᱱ ᱯᱮ, ᱠᱟᱹᱴᱤᱡ ᱥᱤᱱᱟᱨᱤ ᱠᱚ ᱵᱮᱥᱛᱮ ᱩᱫᱩᱜ ᱟᱠᱚ ᱢᱮ᱾ ᱦᱚᱲ ᱠᱚ ᱪᱮᱫ ᱞᱮᱠᱟ ᱠᱚ ᱦᱮᱡ ᱠᱟᱱᱟ ᱱᱚᱰᱮ, ᱟᱥᱯᱟᱥ ᱨᱮᱱᱟᱜ ᱵᱷᱤᱭᱩ ᱯᱚᱭᱮᱱᱴ ᱠᱚ ᱪᱮᱫ ᱞᱮᱠᱟ ᱧᱮᱞᱚᱜ ᱠᱟᱱᱟ, ᱚᱱᱟ ᱠᱚ ᱥᱟᱱᱟᱢᱟᱜ ᱠᱚ ᱫᱮᱠᱷᱟᱣ ᱠᱟᱱᱟ᱾ ᱴᱷᱤᱠ ᱜᱮᱭᱟ, ᱧᱮᱞ ᱛᱟᱵᱚᱱ ᱯᱮ, ᱵᱷᱤᱭᱩ ᱯᱚᱭᱮᱱᱴ ᱩᱫᱩᱜ ᱟᱯᱮ ᱠᱟᱱᱟ᱾ ᱢᱟ ᱛᱚᱵᱮ, ᱱᱚᱣᱟ ᱥᱚᱸᱜᱮ ᱨᱮ ᱛᱟᱦᱮᱱ ᱯᱮ᱾ ᱵᱟᱭ ᱧᱮᱞᱚᱜ ᱠᱟᱱᱟ᱾ ᱫᱷᱟᱹᱴ᱾ ᱱᱟᱹᱠᱤᱱ ᱵᱟᱨᱭᱟ ᱠᱤᱱ ᱨᱟᱠᱟᱵ ᱟᱠᱟᱱ ᱛᱟᱞᱮᱭᱟ᱾ ᱧᱟᱢᱮᱫ᱾ ᱱᱚᱣᱟ ᱫᱚ ᱦᱟᱱᱮ ᱧᱮᱞᱚᱜ ᱠᱟᱱᱟ ᱦᱚᱱᱩᱢᱟᱱ ᱴᱚᱠ, ᱦᱚᱱᱩᱢᱟᱱ ᱢᱚᱱᱫᱤᱨ᱾ ᱫᱚ ᱵᱩᱨᱩ ᱪᱚᱴ ᱨᱮ ᱢᱮᱱᱟᱜᱼᱟ᱾ ᱚᱱᱠᱟᱛᱮ ᱦᱚᱨ ᱨᱟᱠᱟᱵ ᱟᱠᱟᱱᱟ᱾ ᱱᱚᱜᱼᱚᱭ ᱧᱮᱞᱚᱜ ᱠᱟᱱᱟ ᱚᱱᱠᱟᱛᱮ᱾ ᱱᱚᱜᱼᱚᱭ ᱱᱚᱰᱮ ᱫᱚ, ᱱᱚᱣᱟ ᱫᱚ ᱰᱮᱞᱳ ᱯᱟᱨᱠ ᱠᱟᱱᱟ᱾ ᱱᱚᱰᱮ ᱫᱚᱠᱚ ᱩᱰᱟᱹᱜᱼᱟ, ᱟᱫᱚ ᱚᱱᱟ ᱫᱚ ᱵᱟᱹᱧ ᱨᱟᱠᱟᱵ ᱫᱟᱲᱮ ᱠᱟᱣᱟ᱾ ᱱᱚᱣᱟ ᱯᱟᱨᱠ ᱨᱮᱱᱟᱜ ᱱᱚᱣᱟ ᱪᱷᱚᱵᱤ ᱛᱮᱫ ᱜᱤᱧ ᱨᱟᱠᱟᱵ ᱮᱫᱟ᱾ ᱱᱚᱜᱼᱚᱭ ᱯᱮ ᱧᱮᱞᱮᱜᱼᱟ, ᱱᱚᱝᱠᱟ ᱜᱮ ᱜᱚᱴᱟ ᱟᱹᱰᱤ ᱥᱟᱺᱜᱤᱧ ᱫᱷᱟᱹᱨᱤᱡ, ᱦᱟᱱᱮ ᱪᱮᱛᱟᱱ ᱫᱷᱟᱹᱨᱤᱡ ᱢᱮᱱᱟᱜᱼᱟ᱾ ᱟᱫᱚ ᱜᱚᱴᱟ ᱫᱚ ᱦᱟᱸᱜ ᱵᱟᱹᱧ ᱨᱟᱠᱟᱵ ᱫᱟᱲᱮᱭᱟᱜ ᱠᱟᱱᱟ᱾ ᱞᱚᱜᱚᱱ ᱞᱚᱜᱚᱱᱚᱜ ᱠᱟᱱᱟᱞᱮ ᱚᱱᱛᱮ ᱪᱟᱞᱟᱜ ᱞᱟᱹᱜᱤᱫ᱾ ᱱᱚᱜᱼᱚᱭ ᱯᱮ ᱧᱮᱞᱮᱜᱼᱟ᱾ ᱟᱨ ᱚᱱᱮ ᱟᱹᱰᱤ ᱥᱟᱺᱜᱤᱧ ᱛᱮ ᱧᱮᱞᱚᱜ ᱠᱟᱱ ᱫᱚ ᱛᱟᱨ ᱞᱮᱠᱟ, ᱚᱱᱟ ᱫᱚ ᱨᱳᱯ ᱳᱭᱮ ᱠᱟᱱᱟ᱾ ᱚᱱᱟ ᱩᱰᱟᱹᱜ ᱟᱜ ᱢᱟ ᱵᱟᱹᱧ ᱨᱟᱠᱟᱵ ᱫᱟᱲᱮᱭᱟᱫᱟ ᱩᱱ ᱥᱚᱢᱚᱭ ᱢᱟ ᱠᱟᱹᱴᱤᱡ᱾ ᱨᱳᱯ ᱳᱭᱮ ᱢᱟᱱᱮ ᱵᱟᱫᱲᱟ ᱜᱟᱹᱰᱤ, ᱟᱠᱟ ᱵᱟᱫᱲᱟ ᱜᱟᱹᱰᱤ ᱠᱚ ᱥᱮᱨᱮᱧ ᱫᱚ᱾ ᱱᱚᱜᱼᱚᱭ ᱯᱮ ᱧᱮᱞᱮᱜᱼᱟ, ᱱᱟᱛᱮ ᱫᱚ ᱪᱚᱴ, ᱱᱚᱣᱟ ᱫᱚ ᱰᱮᱞᱳ ᱯᱟᱨᱠ ᱨᱮᱱᱟᱜ ᱜᱮ᱾ ᱧᱮᱞᱚᱜ ᱠᱟᱱᱟ, ᱱᱚᱰᱮ ᱫᱚ ᱦᱚᱲ ᱠᱚᱠᱚ ᱦᱮᱡ ᱡᱟᱨᱣᱟ ᱟᱠᱟᱱᱟ ᱫᱚᱢᱮ᱾ ᱟᱹᱰᱤ ᱪᱮᱦᱨᱟ ᱥᱤᱱ ᱠᱟᱱᱟ, ᱱᱚᱰᱮ ᱫᱚ ᱦᱤᱡᱩᱜ ᱯᱮ ᱟᱨ ᱧᱮᱞ ᱤᱫᱤ ᱯᱮ ᱱᱚᱰᱮᱱᱟᱜ ᱥᱤᱱ ᱠᱚ᱾ ᱦᱟᱱᱮ ᱰᱮᱞᱳ ᱯᱟᱨᱠ, ᱰᱮᱞᱳ ᱯᱟᱨᱠ ᱠᱷᱚᱱᱟᱜ ᱧᱮᱞᱚᱜ ᱠᱟᱱᱟ᱾ ᱚᱱᱟ ᱜᱟᱰᱟ ᱦᱚᱞᱟ ᱫᱚ ᱵᱟᱭ ᱧᱮᱞ ᱴᱷᱤᱠᱟᱹᱜ ᱠᱟᱱ ᱛᱟᱦᱮᱸᱫᱼᱟ᱾ ᱦᱟᱱᱮ ᱰᱮᱞᱳ ᱯᱟᱨᱠ, ᱰᱮᱞᱳ ᱯᱟᱨᱠ ᱠᱷᱚᱱᱟᱜ ᱧᱮᱞᱚᱜ ᱠᱟᱱᱟ᱾ ᱚᱱᱟ ᱜᱟᱰᱟ ᱦᱚᱞᱟ ᱫᱚ ᱵᱟᱭ ᱧᱮᱞ ᱴᱷᱤᱠᱟᱹᱜ ᱠᱟᱱ ᱛᱟᱦᱮᱸᱫᱼᱟ᱾ ᱦᱟᱱᱮ ᱛᱤᱥᱛᱟ ᱜᱟᱰᱟ ᱧᱮᱞᱚᱜ ᱠᱟᱱᱟ ᱱᱚᱰᱮ ᱠᱷᱚᱱ, ᱰᱮᱞᱳ ᱯᱟᱨᱠ ᱠᱷᱚᱱᱟᱜ᱾ ᱦᱟᱸᱰᱮ ᱠᱷᱚᱱᱟᱜ ᱫᱚ, ᱦᱳᱴᱮᱞ ᱠᱷᱚᱱᱟᱜ ᱫᱚ ᱵᱟᱭ ᱧᱮᱞᱚᱜ ᱠᱟᱱ ᱛᱟᱦᱮᱸᱫᱼᱟ᱾ ᱱᱚᱰᱮ ᱠᱷᱚᱱᱟᱜ ᱫᱚ ᱯᱚᱨᱤᱥᱠᱟᱨ ᱧᱮᱞᱚᱜ ᱠᱟᱱᱟ, ᱛᱚᱵᱮ ᱰᱟᱦᱟᱨ ᱞᱮᱠᱟ ᱧᱮᱞᱚᱜ ᱠᱟᱱᱟ᱾ ᱫᱟᱜ ᱞᱮᱠᱟ ᱫᱚ ᱵᱟᱭ ᱧᱮᱞᱚᱜ ᱠᱟᱱᱟ᱾ ᱱᱚᱰᱮ ᱰᱮᱢ ᱢᱮᱱᱟᱜᱼᱟ, ᱫᱟᱜ ᱢᱮᱱᱟᱜᱼᱟ, ᱫᱟᱜ ᱠᱚ ᱛᱚᱞ ᱟᱠᱟᱜᱼᱟ᱾ ᱦᱚᱞᱟ ᱫᱚ ᱜᱟᱹᱰᱤ ᱪᱮᱛᱟᱱ ᱠᱷᱚᱱᱟᱜ ᱫᱚ ᱩᱱᱟᱹᱜ ᱵᱮᱥ ᱪᱮᱦᱨᱟ ᱛᱮ ᱵᱟᱝ ᱨᱟᱠᱟᱵ ᱞᱮᱱᱟ, ᱵᱟᱭ ᱧᱮᱞᱚᱜ ᱠᱟᱱ ᱛᱟᱦᱮᱸᱫ᱾ ᱚᱱᱟ ᱰᱟᱦᱟᱨ ᱞᱮᱠᱟ ᱡᱟᱦᱟᱸ ᱯᱮ ᱧᱮᱞᱮᱜᱼᱟ, ᱚᱱᱟ ᱫᱚ ᱠᱟᱱᱟ ᱛᱤᱥᱛᱟ ᱜᱟᱰᱟ᱾ ᱟᱨ ᱧᱮᱞ ᱯᱮ ᱪᱮᱫ ᱞᱮᱠᱟ ᱧᱮᱞᱚᱜ ᱠᱟᱱᱟ ᱦᱟᱸᱜ, ᱟᱨ ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱚᱱᱟ ᱱᱚᱰᱮᱱᱟᱜ ᱥᱤᱱ ᱠᱚ ᱪᱮᱫ ᱞᱮᱠᱟ ᱧᱮᱞᱚᱜ ᱠᱟᱱᱟ, ᱟᱨ ᱦᱤᱡᱩᱜ ᱯᱮ, ᱦᱮᱡ ᱠᱟᱛᱮ ᱧᱮᱞ ᱯᱮ ᱟᱯᱮ ᱦᱚᱸ ᱪᱮᱫ ᱞᱮᱠᱟ ᱯᱮ ᱵᱩᱡᱷᱟᱹᱣᱟ᱾ ᱱᱚᱜᱼᱚᱭ ᱱᱚᱰᱮ ᱠᱷᱚᱱ ᱫᱚ ᱛᱤᱥᱛᱟ ᱜᱟᱰᱟ ᱟᱹᱰᱤ ᱯᱚᱨᱤᱥᱠᱟᱨ ᱧᱮᱞᱚᱜ ᱠᱟᱱᱟ, ᱧᱮᱞ ᱧᱟᱢᱚᱜ ᱠᱟᱱᱟ ᱫᱟᱜ ᱠᱚ᱾ ᱟᱨ ᱱᱤᱛᱚᱜ ᱫᱚ ᱥᱤᱛᱩᱝ ᱠᱟᱫ ᱛᱮ ᱚᱱᱟᱛᱮ ᱧᱮᱞ ᱧᱟᱢᱚᱜ ᱠᱟᱱᱟ᱾ ᱧᱮᱞᱚᱜ ᱠᱟᱱ ᱫᱚ ᱯᱩᱸᱰ ᱯᱩᱸᱰ, ᱚᱱᱟ ᱫᱚ ᱜᱟᱰᱟ ᱠᱟᱱᱟ᱾ ᱱᱚᱰᱮ ᱦᱚᱲ ᱠᱚ ᱦᱮᱱᱟᱜ ᱠᱚᱣᱟ, ᱦᱚᱲ ᱯᱷᱳᱴᱳ ᱠᱚᱠᱚ ᱛᱩᱞᱟᱹᱜ ᱠᱟᱱᱟ᱾ ᱱᱚᱣᱟ ᱫᱚ ᱰᱮᱞᱳ ᱯᱟᱨᱠ ᱨᱮᱱᱟᱜ ᱵᱟᱝᱞᱳ ᱠᱟᱱᱟ᱾ ᱱᱚᱜᱼᱚᱭ ᱱᱚᱰᱮ ᱫᱚ ᱩᱰᱟᱹᱜ ᱜᱟᱹᱰᱤ ᱠᱚ ᱱᱚᱰᱮ ᱠᱷᱚᱱ ᱜᱮᱠᱚ ᱟᱲᱟᱜ ᱮᱫᱟ, ᱱᱤᱭᱟᱹ ᱥᱩᱨ ᱠᱷᱚᱱ ᱜᱮ᱾ ᱱᱚᱰᱮ ᱦᱮᱡ ᱠᱟᱛᱮ ᱵᱟᱰᱟᱭ ᱦᱩᱭᱱᱟ, ᱱᱚᱣᱟ ᱰᱮᱞᱳ ᱯᱟᱨᱠ ᱨᱮᱱᱟᱜ ᱱᱚᱣᱟ ᱵᱟᱝᱞᱳ ᱨᱮᱜᱮ ᱱᱮᱛᱟ ᱢᱚᱱᱛᱨᱤ ᱠᱚ ᱥᱤᱠᱨᱮᱴ ᱢᱤᱴᱤᱝ ᱠᱚᱠᱚ ᱫᱚᱦᱚᱭᱟ᱾ ᱱᱚᱰᱮ ᱠᱚ ᱦᱤᱡᱩᱜᱼᱟ, ᱢᱤᱴᱤᱝ ᱟᱠᱚ, ᱛᱟᱦᱮᱱᱟᱠᱚ᱾ ᱵᱷᱤᱛᱤᱨ ᱫᱚ ᱱᱟᱦᱟᱜ ᱵᱟᱠᱚ ᱵᱚᱞᱚ ᱦᱚᱪᱚᱣᱟᱜᱼᱟ, ᱵᱚᱞᱚ ᱵᱟᱝ ᱦᱩᱭ ᱠᱟᱱᱟ᱾ ᱱᱚᱜᱼᱚᱭ ᱵᱚ ᱧᱮᱞᱮᱜᱼᱟ, ᱧᱮᱞᱮᱜᱼᱟ᱾ ᱧᱮᱞᱚᱜ ᱠᱟᱱᱟ᱾ ᱚᱱᱟ ᱫᱚ ᱱᱚᱵᱤᱱᱟ ᱜᱟᱰᱟ ᱨᱮᱱᱟᱜ ᱵᱨᱤᱡᱽ ᱠᱟᱱᱟ᱾ ᱱᱚᱜᱼᱚᱭ ᱧᱮᱞᱚᱜ ᱠᱟᱱᱟ, ᱱᱚᱣᱟ ᱫᱚ ᱨᱮᱝᱠ ᱨᱤᱵᱷᱟᱨ ᱪᱮᱛᱟᱱ ᱨᱮ ᱚᱱᱮ ᱚᱲᱟᱜ ᱠᱚ, ᱠᱟᱹᱴᱤᱡ ᱠᱟᱹᱴᱤᱡ ᱚᱲᱟᱜ ᱧᱮᱞᱚᱜ ᱠᱟᱱᱟ᱾ ᱱᱚᱣᱟ ᱫᱚ ᱥᱤᱛᱚᱝ ᱪᱟᱞᱟᱜ ᱞᱟᱦᱟᱨᱮ ᱱᱚᱰᱮ ᱢᱤᱫᱴᱟᱝ ᱵᱨᱤᱡᱽ ᱦᱮᱱᱟᱜᱼᱟ, ᱚᱱᱟ ᱨᱮᱝᱠ ᱨᱤᱵᱷᱟᱨ ᱨᱮᱱᱟᱜ ᱵᱨᱤᱡᱽ᱾ ᱚᱸᱰᱮ ᱞᱮ ᱟᱬᱜᱚ ᱟᱠᱟᱱᱟ, ᱠᱟᱹᱴᱤᱡ ᱞᱮ ᱡᱤᱨᱟᱹᱜ ᱠᱟᱱᱟ, ᱵᱟᱦᱨᱮ ᱠᱚ ᱥᱮᱫ ᱞᱮ ᱥᱮᱱᱚᱜ ᱠᱟᱱᱟ᱾ ᱟᱨ ᱚᱱᱮ ᱫᱟᱜ ᱧᱮᱞᱚᱜ ᱠᱟᱱᱟ, ᱫᱟᱜ ᱞᱤᱸᱡᱤᱜ ᱠᱟᱱᱟ᱾ ᱟᱨ ᱚᱲᱟᱜ ᱠᱚᱦᱚᱸ ᱢᱮᱱᱟᱜᱼᱟ᱾ ᱱᱚᱰᱮ ᱴᱩᱨᱤᱥᱴ ᱠᱚᱠᱚ ᱟᱬᱜᱚ ᱟᱠᱟᱱᱟ, ᱩᱱᱠᱩ ᱠᱚ ᱫᱷᱤᱨᱤ ᱠᱚᱨᱮ ᱠᱚ ᱫᱩᱲᱩᱵ ᱵᱟᱲᱟ ᱟᱠᱟᱱᱟ᱾ ᱟᱹᱰᱤ ᱯᱷᱩᱨᱛᱤ ᱜᱮᱠᱚ ᱵᱩᱡᱷᱟᱹᱣᱮᱫᱼᱟ᱾ ᱥᱮᱬᱟ ᱥᱮᱬᱟ ᱫᱷᱤᱨᱤ ᱢᱮᱱᱟᱜᱼᱟ ᱱᱚᱰᱮ ᱫᱚ᱾ ᱫᱟᱜ ᱦᱚᱸ ᱟᱹᱰᱤ ᱨᱤᱞᱟᱹᱢᱟᱞᱟᱦᱟ, ᱮᱠᱫᱚᱢ ᱯᱚᱨᱤᱥᱠᱟᱨ ᱫᱟᱜ ᱞᱤᱸᱡᱤ ᱟᱬᱜᱚᱜ ᱠᱟᱱᱟ᱾ ᱛᱤᱱᱟᱹᱜ ᱪᱮᱦᱨᱟ ᱵᱩᱨᱩ ᱨᱮᱱᱟᱜ ᱫᱟᱜ ᱛᱚ, ᱟᱹᱰᱤ ᱪᱮᱦᱨᱟ ᱞᱤᱸᱡᱤ ᱟᱬᱜᱚᱱ ᱠᱟᱱᱟ᱾ ᱵᱩᱨᱩ ᱥᱚᱸᱜᱷᱟ ᱥᱚᱸᱜᱷᱟ ᱛᱮ ᱫᱟᱜ ᱞᱤᱸᱡᱤ ᱟᱬᱜᱚᱱ ᱠᱟᱱᱟ᱾ ᱢᱤᱫᱴᱟᱝ ᱟᱣᱟᱡᱽ ᱦᱚᱸ ᱟᱹᱰᱤ ᱪᱮᱦᱨᱟ ᱥᱟᱰᱮᱜ ᱠᱟᱱᱟ᱾ ᱱᱚᱰᱮ ᱛᱤᱱᱟᱹᱜ ᱱᱟᱯᱟᱭ ᱫᱟᱜ ᱞᱤᱸᱡᱤᱜ ᱠᱟᱱᱟ᱾ ᱨᱮᱝᱠ ᱨᱤᱵᱷᱟᱨ ᱨᱮᱱᱟᱜ ᱫᱟᱜ ᱟᱹᱰᱤ ᱱᱟᱯᱟᱭ ᱧᱮᱞᱚᱜ ᱠᱟᱱᱟ, ᱟᱹᱰᱤ ᱨᱤᱞᱟᱹᱢᱟᱞᱟ ᱫᱟᱜ᱾ ᱱᱚᱣᱟ ᱜᱮᱠᱚ ᱥᱮᱨᱮᱧᱟ, ᱡᱷᱟᱨᱱᱟ ᱜᱟᱰᱟ ᱫᱟᱜ ᱫᱚ ᱨᱤᱞᱟᱹᱢᱟᱞᱟ᱾ ᱱᱤᱛᱚᱜ ᱫᱚ ᱥᱤᱛᱚᱝ ᱦᱳᱴᱮᱞ ᱠᱷᱚᱱᱟᱜ ᱞᱮ ᱨᱟᱠᱟᱵ ᱠᱟᱱᱟ᱾ ᱥᱤᱛᱚᱝ ᱨᱮ ᱱᱚᱣᱟ ᱦᱳᱴᱮᱞ ᱞᱮ ᱨᱟᱠᱟᱵ ᱠᱟᱱᱟ᱾ ᱚᱸᱰᱮ ᱠᱷᱚᱱᱟᱜ ᱡᱚᱢ ᱵᱟᱲᱟ ᱠᱟᱛᱮ ᱱᱚᱜᱼᱚᱭ ᱟᱫᱚ ᱵᱩᱨᱩ ᱞᱮ ᱨᱟᱠᱟᱵ ᱠᱟᱱᱟ ᱛᱟᱲᱟᱢ ᱛᱮ᱾ ᱛᱤᱱ ᱡᱷᱟᱹᱞ ᱞᱮ ᱨᱟᱠᱟᱵ ᱫᱟᱲᱮᱭᱟᱜᱼᱟ, ᱛᱤᱱ ᱡᱷᱟᱹᱞ ᱞᱮ ᱪᱟᱞᱟᱣ ᱫᱟᱲᱮᱭᱟᱜ ᱠᱟᱱᱟ᱾ ᱦᱟᱯᱮ, ᱱᱚᱜᱼᱚᱭ ᱞᱮ ᱨᱟᱠᱟᱵ ᱠᱟᱱᱟ᱾ ᱟᱹᱰᱤ ᱩᱥᱩᱞ ᱜᱮ ᱵᱩᱡᱷᱟᱹᱜ ᱠᱟᱱᱟ᱾ ᱞᱟᱛᱟᱨ ᱥᱮᱫ ᱫᱚ ᱟᱹᱰᱤ ᱫᱟᱲᱟᱝ ᱜᱮᱭᱟ᱾ ᱦᱟᱱᱮ ᱦᱟᱱᱮ ᱦᱟᱸᱰᱮ ᱠᱷᱚᱱ ᱞᱮ ᱨᱟᱠᱟᱵ ᱦᱮᱡ ᱟᱠᱟᱱᱟ᱾ ᱚᱱᱮ ᱚᱸᱰᱮ ᱟᱞᱮᱭᱟᱜ ᱦᱳᱴᱮᱞ ᱫᱚ, ᱚᱱᱮ ᱛᱚᱨᱟᱱ᱾ ᱚᱸᱰᱮ ᱠᱷᱚᱱ ᱞᱮ ᱨᱟᱠᱟᱵ ᱮᱱᱟ ᱛᱟᱲᱟᱢ ᱛᱟᱲᱟᱢ ᱛᱮ᱾ ᱱᱚᱜᱼᱚᱭ ᱨᱟᱠᱟᱵ ᱠᱟᱱᱟᱞᱮ᱾ ᱛᱤᱱ ᱡᱷᱟᱹᱞ ᱞᱮ ᱨᱟᱠᱟᱵ ᱫᱟᱲᱮᱭᱟᱜᱼᱟ, ᱛᱤᱱᱟᱹᱜ ᱫᱟᱲᱟᱝ, ᱦᱟᱯᱮ ᱧᱮᱞᱮᱫᱼᱟ ᱞᱮ᱾ ᱚᱱᱟᱜᱮ ᱱᱟᱦᱟᱜ ᱞᱮ ᱫᱮᱠᱷᱟᱣ ᱟᱯᱮᱭᱟ᱾ ᱞᱮ ᱨᱟᱠᱟᱵ ᱪᱟᱞᱟᱜ ᱠᱟᱱᱟ᱾ ᱩᱱᱠᱩ ᱠᱚ ᱞᱟᱦᱟ ᱟᱠᱟᱱᱟ, ᱤᱧ ᱫᱚᱧ ᱛᱟᱭᱚᱢ ᱟᱠᱟᱱᱟ, ᱵᱟᱹᱧ ᱛᱟᱲᱟᱢ ᱫᱟᱲᱮᱭᱟᱜ ᱠᱟᱱᱟ᱾ ᱯᱮ ᱨᱟᱠᱟᱵ ᱤᱫᱤᱜ ᱠᱟᱱ ᱜᱮᱭᱟᱞᱮ ᱱᱚᱜᱼᱚᱭ ᱪᱚᱴ ᱥᱮᱱ ᱜᱮ᱾ ᱢᱟ ᱟᱵᱚ ᱥᱮᱫᱟᱜ ᱵᱩᱨᱩ ᱟᱨ ᱱᱚᱛᱮᱱᱟᱜ ᱵᱩᱨᱩ ᱨᱮᱫᱚ ᱟᱹᱰᱤ ᱛᱚᱯᱷᱟᱛᱟ᱾ ᱱᱚᱛᱮᱱᱟᱜ ᱵᱩᱨᱩ ᱫᱚ ᱟᱹᱰᱤ ᱩᱥᱩᱞ ᱩᱥᱩᱞ ᱵᱩᱨᱩ ᱢᱮᱱᱟᱜᱼᱟ᱾ ᱟᱨ ᱟᱵᱚ ᱥᱮᱱ ᱫᱚ ᱱᱩᱱᱟᱹᱜ ᱩᱥᱩᱞ ᱵᱩᱨᱩ ᱫᱚ ᱵᱟᱹᱱᱩᱜᱼᱟ᱾ ᱟᱨ ᱱᱚᱣᱟ ᱠᱚᱨᱮᱱᱟᱜ ᱫᱟᱨᱮ ᱠᱚ ᱛᱤᱱᱟᱹᱜ ᱦᱟᱹᱨᱭᱟᱹᱲ ᱜᱮ ᱧᱮᱞᱚᱜ ᱠᱟᱱᱟ, ᱛᱤᱱᱟᱹᱜ ᱢᱚᱡᱽ ᱜᱮ ᱵᱩᱡᱷᱟᱹᱜ ᱠᱟᱱᱟ᱾ ᱟᱨ ᱱᱚᱣᱟ ᱠᱚᱨᱮ ᱫᱚ ᱟᱵᱚ ᱥᱮᱫᱟᱜ ᱵᱩᱨᱩ ᱞᱮᱠᱟ ᱫᱚ ᱵᱚᱛᱚᱨ ᱫᱚ ᱵᱟᱝ ᱵᱩᱡᱷᱟᱹᱜᱼᱟ, ᱦᱟᱹᱛᱤ ᱴᱷᱟᱹᱠᱩᱨ ᱠᱚᱫᱚ ᱵᱟᱹᱱᱩᱜ ᱠᱚᱣᱟ ᱱᱚᱰᱮ ᱫᱚ᱾ ᱠᱷᱟᱹᱞᱤ ᱟᱹᱰᱤ ᱢᱚᱡᱽ ᱨᱟᱥᱛᱟ ᱜᱷᱟᱴ, ᱩᱱᱟᱹᱜ ᱱᱟᱯᱟᱭ᱾ ᱡᱚᱡᱚᱢ ᱯᱟᱥᱴᱟ ᱫᱚ ᱠᱷᱟᱹᱞᱤ ᱠᱷᱟᱭ ᱜᱮ, ᱵᱚᱛᱚᱨ ᱜᱮ ᱵᱩᱡᱷᱟᱹᱜ ᱠᱟᱱᱟ᱾ ᱛᱤᱥᱛᱟ ᱱᱟᱹᱭ ᱫᱚ ᱟᱨᱦᱚᱸ ᱟᱹᱰᱤ ᱞᱟᱛᱟᱨ ᱨᱮ, ᱚᱱᱟ ᱫᱚ ᱧᱮᱞ ᱜᱮ ᱵᱟᱭ ᱧᱮᱞ ᱧᱟᱢᱚᱜᱼᱟ ᱱᱚᱰᱮ ᱠᱷᱚᱱᱟᱜ ᱫᱚ᱾ ᱚᱲᱟᱜ ᱦᱚᱸ ᱢᱮᱱᱟᱜ ᱨᱮᱦᱚᱸ ᱜᱚᱴᱟ ᱫᱚ ᱵᱟᱹᱱᱩᱜ ᱟᱱᱟ᱾ ᱟᱨ ᱟᱹᱰᱤ ᱞᱟᱛᱟᱨ ᱠᱷᱚᱱ ᱠᱚ ᱯᱤᱞᱟᱨ ᱠᱚ ᱨᱟᱠᱟᱵ ᱟᱠᱟᱫᱟ, ᱵᱟᱨ ᱯᱮ ᱛᱟᱞᱟ ᱜᱟᱱ ᱯᱤᱞᱟᱨ ᱜᱮ ᱦᱮᱱᱟᱜᱼᱟ, ᱛᱟᱨᱯᱚᱨᱮ ᱪᱮᱛᱟᱱ ᱨᱮᱠᱚ ᱚᱲᱟᱜ ᱟᱠᱟᱫᱟ᱾ ᱚᱱᱟ ᱵᱟᱝ ᱴᱷᱤᱠᱟᱹᱜ ᱠᱟᱱᱟ ᱜᱟᱹᱰᱤ ᱠᱚ ᱥᱮᱱᱚᱜ ᱠᱟᱱᱟ᱾ ᱛᱤᱱᱟᱹᱜ ᱱᱚᱰᱮ ᱟᱹᱪᱩᱨ ᱦᱮᱱᱟᱜᱼᱟ ᱚᱱᱮ᱾ ᱟᱫᱚ ᱠᱷᱟᱭ ᱜᱮ ᱠᱷᱟᱭ, ᱵᱚᱛᱚᱨ ᱜᱮ ᱱᱚᱰᱮ ᱫᱚ ᱵᱩᱡᱷᱟᱹᱜ ᱠᱟᱱᱟ ᱠᱟᱹᱴᱤᱡ᱾ ᱟᱹᱪᱩᱨ ᱠᱚᱴᱷᱮᱱ ᱫᱚ ᱠᱟᱹᱴᱤᱡ ᱡᱤᱣᱤ ᱚᱰᱚᱠ ᱞᱮᱠᱟ ᱵᱩᱡᱷᱟᱹᱣ ᱜᱚᱫᱚᱜ ᱜᱮᱭᱟ᱾ ᱯᱷᱳᱴᱳ ᱠᱚᱢ ᱧᱮᱞ ᱡᱚᱝ ᱠᱟᱱᱟ, ᱥᱮᱨᱮᱧ ᱠᱚᱢ ᱟᱸᱡᱚᱢ ᱡᱚᱝ ᱠᱟᱱᱟ᱾ ᱱᱚᱣᱟ ᱫᱚ ᱞᱟᱢᱟᱦᱟᱴᱟ ᱨᱮᱱᱟᱜ ᱫᱟᱨᱮ ᱠᱚ᱾ ᱪᱮᱫ ᱫᱟᱨᱮ ᱠᱟᱱ ᱪᱚ, ᱟᱹᱰᱤ ᱦᱟᱯᱲᱟᱜ ᱦᱟᱯᱲᱟᱜ ᱧᱮᱞᱚᱜ ᱠᱟᱱᱟ᱾ ᱱᱚᱣᱟ ᱫᱚ ᱞᱟᱢᱟᱦᱟᱴᱟ ᱨᱮᱱᱟᱜ ᱠᱟᱱᱟ᱾ ᱱᱚᱜᱼᱚᱭ ᱩᱥᱩᱞ ᱩᱥᱩᱞ ᱫᱟᱨᱮ, ᱟᱹᱰᱤ ᱥᱚᱡᱷᱮ ᱥᱚᱡᱷᱮ, ᱪᱤᱠᱟᱹᱬ ᱪᱤᱠᱟᱹᱬ, ᱟᱹᱰᱤ ᱞᱟᱹᱴᱩ ᱞᱟᱹᱴᱩ ᱦᱟᱯᱲᱟᱜ ᱦᱟᱯᱲᱟᱜ ᱫᱟᱨᱮ ᱧᱮᱞᱚᱜ ᱠᱟᱱᱟ᱾ ᱡᱮ ᱛᱤᱱᱟᱹᱜ ᱪᱚ ᱩᱥᱩᱞᱟ᱾ ᱱᱚᱰᱮ ᱫᱚ ᱦᱚᱲ ᱠᱚ ᱫᱚᱢᱮ ᱠᱚ ᱦᱮᱡ ᱟᱠᱟᱱᱟ᱾ ᱩᱱᱠᱩ ᱚᱱᱛᱮ ᱟᱹᱰᱤ ᱢᱟᱨᱟᱝ ᱛᱮ ᱦᱮᱱᱟᱜᱼᱟ᱾ ᱱᱚᱰᱮ ᱡᱮ ᱪᱮᱫ ᱨᱚᱦᱚᱥᱥᱚ ᱢᱮᱱᱟᱜᱼᱟ, ᱮᱱᱟᱝ ᱢᱟ ᱨᱤᱢᱤᱞ ᱵᱟᱭ ᱛᱟᱦᱮᱸ ᱠᱟᱱᱟ, ᱯᱷᱟᱨᱪᱟ ᱜᱮ ᱛᱟᱦᱮᱸᱜᱼᱟ᱾ ᱱᱤᱛᱚᱜ ᱢᱤᱫ ᱜᱷᱟᱹᱲᱤ ᱯᱚᱨᱮ ᱠᱷᱟᱱ ᱜᱮ ᱦᱟᱱᱮ ᱧᱩᱛ ᱤᱫᱤᱜ ᱠᱟᱱᱟ ᱱᱟᱦᱟᱜ᱾ ᱧᱮᱞ ᱯᱮ ᱪᱮᱫ ᱞᱮᱠᱟ ᱧᱩᱛ ᱮᱱᱟ᱾ ᱱᱚᱜᱼᱚᱭ ᱯᱷᱟᱨᱪᱟ ᱜᱮᱞᱮ ᱫᱮᱡᱚᱜ ᱠᱟᱱ ᱛᱟᱦᱮᱱᱟ, ᱟᱨ ᱦᱟᱱᱛᱮ ᱠᱷᱚᱱ ᱦᱟᱱᱮ ᱧᱩᱛ ᱜᱮ ᱦᱤᱡᱩᱜ ᱠᱟᱱᱟ, ᱯᱩᱨᱟᱹ ᱧᱩᱛ ᱦᱤᱡᱩᱜ ᱠᱟᱱᱟ᱾ ᱟᱨ ᱪᱮᱫ ᱦᱚᱸ ᱱᱟᱦᱟᱜ ᱵᱟᱭ ᱧᱮᱞ ᱧᱟᱢᱚᱜᱼᱟ᱾ ᱚᱱᱮ ᱥᱟᱺᱜᱤᱧ ᱧᱚᱜ ᱨᱮ ᱧᱮᱞᱚᱜ ᱠᱟᱱ ᱜᱮ ᱱᱟᱦᱟᱜ ᱥᱮᱴᱮᱨᱚᱜᱼᱟ᱾ ᱩᱱᱠᱩ ᱛᱟᱲᱟᱢ ᱟᱠᱟᱫ ᱦᱚᱲ ᱦᱮᱸ ᱠᱚ ᱪᱟᱞᱟᱜ ᱠᱟᱱᱟ ᱠᱚ᱾ ᱱᱚᱰᱮ ᱫᱚ ᱵᱟᱦᱟ ᱫᱟᱨᱮ, ᱵᱟᱦᱟ ᱵᱟᱜᱟᱱ ᱦᱮᱱᱟᱜᱼᱟ᱾ ᱟᱹᱰᱤ ᱪᱚᱨᱚᱠ ᱧᱮᱞᱚᱜ ᱠᱟᱱᱟ᱾ ᱱᱚᱰᱮ ᱢᱟᱥᱴᱟᱨ ᱠᱚᱲᱟ ᱛᱟᱞᱮ ᱛᱤᱸᱜᱩ ᱟᱠᱟᱱᱟᱭ᱾ ᱱᱩᱭ ᱜᱮ ᱛᱟᱞᱮ ᱟᱞᱮᱭᱤᱡ ᱤᱭᱟᱹ ᱫᱚ, ᱟᱹᱭᱩᱨᱤᱡ ᱫᱚ᱾ ᱱᱩᱭ ᱜᱮ ᱟᱹᱭᱩᱨ ᱟᱠᱟᱫ ᱞᱮᱭᱟᱭ᱾ ᱱᱤᱭᱟᱹ ᱦᱟᱯᱲᱟᱜ ᱦᱟᱯᱲᱟᱜ ᱫᱟᱨᱮ᱾ ᱱᱚᱣᱟ ᱫᱟᱨᱮ ᱠᱚᱫᱚ ᱦᱚᱭᱛᱳ ᱟᱵᱚ ᱥᱮᱫ ᱨᱮᱫᱚ ᱵᱟᱹᱱᱩᱜ ᱟᱠᱟᱫ ᱜᱮᱭᱟ, ᱟᱨ ᱟᱵᱚ ᱥᱮᱫᱟᱜ ᱵᱩᱨᱩ ᱠᱚᱨᱮ ᱫᱚ ᱱᱚᱝᱠᱟᱱ ᱫᱟᱨᱮ ᱠᱚᱫᱚ ᱵᱟᱹᱱᱩᱜ ᱜᱮᱭᱟ᱾ ᱟᱨ ᱡᱟᱦᱟᱸ ᱛᱤᱱ ᱢᱟᱨᱟᱝ ᱞᱮ ᱫᱟᱬᱟ ᱠᱮᱜᱼᱟ, ᱚᱱᱟ ᱠᱚᱨᱮ ᱦᱚᱸ ᱱᱚᱝᱠᱟᱱ ᱫᱟᱨᱮ ᱫᱚ ᱦᱟᱸᱜ ᱵᱟᱞᱮ ᱧᱮᱞ ᱧᱟᱢ ᱜᱚᱫ ᱟᱠᱟᱫᱼᱟ᱾ ᱱᱚᱣᱟ ᱜᱮᱞᱮ ᱱᱤᱛᱚᱜ ᱱᱚᱰᱮ ᱜᱮᱞᱮ ᱧᱮᱞ ᱧᱟᱢᱮᱜᱼᱟ᱾ ᱟᱫᱚ ᱟᱯᱮ ᱦᱚᱸ ᱧᱮᱞ ᱛᱟᱵᱚᱱ ᱯᱮ ᱟᱞᱮ ᱥᱟᱶᱛᱮ, ᱟᱯᱮ ᱦᱚᱸᱞᱮ ᱩᱫᱩᱜ ᱟᱯᱮᱭᱟ᱾ ᱟᱫᱚ ᱫᱩᱛ ᱠᱮᱜᱼᱟᱭ ᱫᱚᱢᱮ, ᱢᱟᱱᱮ ᱫᱟᱜᱽ ᱞᱟᱹᱜᱤᱫ ᱟᱭ ᱯᱟᱞᱮᱫ᱾ ᱚᱱᱮ ᱧᱩᱛ ᱟᱹᱜᱩ ᱠᱮᱜᱼᱟᱭ ᱱᱟᱦᱟᱜ᱾ ᱟᱨ ᱱᱚᱰᱮ ᱫᱚ ᱡᱟᱦᱟᱸ ᱛᱤᱥ ᱯᱮ ᱦᱤᱡᱩᱜ ᱠᱷᱟᱱ ᱫᱚ ᱱᱚᱰᱮ ᱫᱚ ᱨᱟᱵᱟᱝ ᱧᱩᱛ ᱜᱮ᱾ ᱞᱩᱜᱽᱲᱤ ᱠᱚᱫᱚ ᱟᱹᱜᱩ ᱡᱚᱝ ᱯᱮ᱾ ᱚᱴᱟᱝᱚᱜ ᱠᱟᱱᱟ ᱠᱩᱣᱟᱹᱥᱟ ᱥᱮ ᱨᱟᱦᱞᱟ ᱥᱮ ᱪᱮᱫ ᱠᱚ ᱢᱮᱱᱟ, ᱫᱷᱩᱣᱟᱹ ᱜᱮ ᱥᱮ ᱫᱟᱜ ᱜᱮ ᱱᱚᱣᱟ ᱫᱚ᱾ ᱱᱚᱜᱼᱚᱭ ᱛᱤᱱᱟᱹᱜ ᱧᱩᱛ ᱟᱹᱜᱩ ᱠᱮᱜᱼᱟ ᱱᱟᱦᱟᱜ, ᱱᱚᱜᱼᱚᱭ ᱞᱟᱛᱟᱨ ᱫᱷᱟᱹᱨᱤᱡ ᱱᱟᱦᱟᱜ ᱮ ᱥᱮᱴᱮᱨ ᱜᱚᱫ ᱠᱮᱜᱼᱟ ᱧᱩᱛ ᱜᱮ ᱱᱟᱦᱟᱜ᱾ ᱫᱚ ᱯᱩᱨᱟᱹᱭ ᱧᱩᱛ ᱟᱹᱜᱩ ᱠᱮᱜᱼᱟ᱾ ᱚᱱᱮ ᱪᱮᱫ ᱞᱮᱠᱟ ᱛᱤᱱᱟᱹᱜ ᱫᱟᱹᱨᱭᱟᱹ ᱛᱮ ᱦᱮᱸᱫᱮ ᱜᱮ ᱧᱮᱞ ᱮᱱᱟ᱾ ᱟᱨ ᱱᱤᱛᱚᱜ ᱫᱚᱠᱚ ᱟᱬᱜᱚᱱ ᱠᱟᱱᱟ, ᱵᱚᱛᱚᱨ ᱛᱮ ᱦᱚᱲ ᱦᱚᱸ ᱠᱚ ᱫᱟᱹᱲ ᱡᱚᱝᱟᱜ ᱠᱟᱱᱟ ᱱᱤᱛᱚᱜ ᱫᱚ᱾ ᱟᱫᱚ ᱱᱚᱰᱮ ᱫᱚ ᱛᱟᱦᱮᱱ ᱵᱟᱭ ᱜᱟᱱᱚᱜᱼᱟ, ᱪᱮᱫ ᱦᱚᱸ ᱵᱟᱭ ᱧᱮᱞ ᱧᱟᱢ ᱤᱫᱤᱜᱼᱟ ᱱᱟᱦᱟᱜ, ᱮᱠᱫᱚᱢ ᱯᱩᱨᱟᱹ ᱧᱩᱛ ᱩᱛᱟᱹᱨᱚᱜᱼᱟ ᱱᱟᱦᱟᱜ ᱢᱤᱫ ᱫᱷᱟᱣ ᱫᱚ᱾ ᱟᱨ ᱱᱟᱦᱟᱜ ᱯᱷᱟᱨᱪᱟᱜᱼᱟ ᱯᱷᱟᱨᱪᱟ ᱫᱚ, ᱚᱱᱠᱟ ᱜᱮ ᱱᱚᱰᱮ ᱫᱚ ᱪᱮᱛᱟ ᱱᱚᱝᱠᱟᱜ ᱜᱮᱭᱟ᱾ ᱢᱤᱫ ᱜᱷᱟᱹᱲᱤ ᱯᱚᱨ ᱯᱚᱨ ᱧᱩᱛᱩᱜᱼᱟ, ᱟᱨᱦᱚᱸ ᱯᱷᱟᱨᱪᱟᱜᱼᱟ, ᱚᱱᱟ ᱚᱴᱟᱝ ᱪᱟᱵᱟᱜᱼᱟ, ᱟᱨᱦᱚᱸ ᱯᱷᱟᱨᱪᱟᱜᱼᱟ᱾ ᱪᱮᱫ ᱨᱚᱦᱚᱥᱥᱚ ᱪᱚ ᱢᱮᱱᱟᱜᱼᱟ ᱱᱚᱰᱮ? ᱚᱱᱮ ᱧᱮᱞ ᱯᱮᱥᱮ ᱱᱟᱦᱟᱜ ᱪᱮᱫ ᱞᱮᱠᱟ ᱧᱮᱞᱚᱜ ᱠᱟᱱᱟ᱾ ᱚᱱᱮ ᱧᱮᱞ ᱧᱟᱢᱮᱜᱼᱟ ᱵᱚᱱ ᱛᱚ ᱱᱚᱜᱼᱚᱭ᱾ ᱟᱨ ᱵᱷᱤᱰᱤᱭᱳ ᱫᱚ ᱪᱮᱫ ᱞᱮᱠᱟ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱜᱮ ᱧᱮᱞ ᱛᱟᱵᱚᱱ ᱯᱮ᱾ ᱱᱚᱰᱮ ᱫᱚ ᱵᱟᱦᱟ ᱫᱟᱨᱮ, ᱵᱟᱦᱟ ᱵᱟᱜᱟᱱ ᱦᱮᱱᱟᱜᱼᱟ᱾ ᱟᱹᱰᱤ ᱪᱚᱨᱚᱠ ᱧᱮᱞᱚᱜ ᱠᱟᱱᱟ᱾ ᱱᱤᱭᱟᱹ ᱦᱟᱯᱲᱟᱜ ᱦᱟᱯᱲᱟᱜ ᱫᱟᱨᱮ᱾ ᱱᱚᱣᱟ ᱫᱟᱨᱮ ᱠᱚᱫᱚ ᱦᱚᱭᱛᱳ ᱟᱵᱚ ᱥᱮᱫ ᱨᱮᱫᱚ ᱵᱟᱹᱱᱩᱜ ᱟᱠᱟᱫ ᱜᱮᱭᱟ, ᱟᱨ ᱟᱵᱚ ᱥᱮᱫᱟᱜ ᱵᱩᱨᱩ ᱠᱚᱨᱮ ᱫᱚ ᱱᱚᱝᱠᱟᱱ ᱫᱟᱨᱮ ᱠᱚᱫᱚ ᱵᱟᱹᱱᱩᱜ ᱜᱮᱭᱟ᱾ ᱟᱨ ᱡᱟᱦᱟᱸ ᱛᱤᱱ ᱢᱟᱨᱟᱝ ᱞᱮ ᱫᱟᱬᱟ ᱠᱮᱜᱼᱟ, ᱚᱱᱟ ᱠᱚᱨᱮ ᱦᱚᱸ ᱱᱚᱝᱠᱟᱱ ᱫᱟᱨᱮ ᱫᱚ ᱦᱟᱸᱜ ᱵᱟᱞᱮ ᱧᱮᱞ ᱧᱟᱢ ᱜᱚᱫ ᱟᱠᱟᱫᱼᱟ᱾ ᱱᱚᱣᱟ ᱜᱮᱞᱮ ᱱᱤᱛᱚᱜ ᱱᱚᱰᱮ ᱜᱮᱞᱮ ᱧᱮᱞ ᱧᱟᱢᱮᱜᱼᱟ᱾ ᱟᱫᱚ ᱟᱯᱮ ᱦᱚᱸ ᱧᱮᱞ ᱛᱟᱵᱚᱱ ᱯᱮ ᱟᱞᱮ ᱥᱟᱶᱛᱮ, ᱟᱯᱮ ᱦᱚᱸᱞᱮ ᱩᱫᱩᱜ ᱟᱯᱮᱭᱟ᱾ ᱟᱫᱚ ᱫᱩᱛ ᱠᱮᱜᱼᱟᱭ ᱫᱚᱢᱮ, ᱫᱟᱜᱽ ᱞᱟᱹᱜᱤᱫ ᱟᱭ ᱯᱟᱞᱮᱫ᱾ ᱱᱚᱜᱼᱚᱭ ᱧᱮᱞᱚᱜ ᱠᱟᱱᱟ ᱧᱩᱛ ᱜᱮ ᱚᱴᱟᱝᱚᱜ ᱠᱟᱱᱟ, ᱠᱩᱣᱟᱹᱥᱟ ᱥᱮ ᱨᱟᱦᱞᱟ ᱥᱮ ᱪᱮᱫ ᱠᱚ ᱢᱮᱱᱟ, ᱫᱷᱩᱣᱟᱹ ᱜᱮ ᱥᱮ ᱫᱟᱜ ᱜᱮ ᱱᱚᱣᱟ ᱫᱚ᱾